ᱮ ᱫᱟ᱾ ᱞᱟᱹᱭ ᱢᱮ᱾ ᱭᱟ, ᱟᱹᱭᱩᱵ ᱪᱟᱵᱟᱜ ᱠᱟᱱᱟ, ᱞᱚᱜᱚᱱ ᱫᱷᱟᱨᱟ ᱵᱚ ᱪᱟᱞᱟᱜᱼᱟ ᱟᱨ ᱪᱮᱫ ᱵᱟᱝ? ᱞᱚᱜᱚᱱ ᱫᱷᱟᱨᱟ ᱢᱟ ᱞᱚᱜᱚᱱ ᱫᱷᱟᱨᱟ, ᱤᱧ ᱫᱚ ᱟᱨᱦᱚᱧ ᱢᱚᱱᱮᱭᱮᱫ ᱛᱟᱦᱮᱸᱜᱼᱟ ᱵᱟᱵᱚᱱ ᱪᱟᱞᱟᱜᱼᱟ ᱵᱟᱠᱷᱟᱱ᱾ ᱪᱮᱫ ᱠᱷᱟᱹᱛᱤᱨ ᱵᱟᱢ ᱪᱟᱞᱟᱜᱼᱟ? ᱭᱟ, ᱱᱚᱜᱼᱚᱭ ᱧᱤᱫᱟᱹ ᱧᱩᱛᱟᱹᱛ ᱠᱟᱛᱷᱟ ᱥᱮ, ᱧᱤᱫᱟᱹᱜ ᱟᱵᱚᱱ ᱟᱵᱚ ᱪᱟᱞᱟᱣ ᱪᱟᱞᱟᱣ ᱛᱮᱜᱮ ᱵᱚᱱ ᱟᱹᱭᱩᱵᱚᱜᱼᱟ, ᱚᱠᱛᱚ ᱟᱹᱰᱤ ᱜᱟᱱ ᱵᱤᱞᱚᱢ ᱮᱱᱟ᱾ ᱛᱚ ᱪᱮᱫ ᱪᱤᱠᱟᱹᱱᱟ? ᱭᱟ, ᱜᱟᱯᱟ ᱠᱷᱟᱱ ᱜᱮ ᱡᱟᱦᱟᱸᱭ ᱦᱚᱧᱦᱟᱨᱤᱧ ᱦᱟᱲᱟᱢᱮ ᱦᱩᱭᱩᱜ ᱠᱟᱱᱟ, ᱩᱱᱤ ᱠᱳᱞᱠᱟᱛᱟ ᱛᱮ ᱨᱩᱣᱟᱹᱲ ᱪᱟᱞᱟᱜ ᱠᱟᱱᱟ᱾ ᱪᱟᱹᱠᱨᱤ ᱫᱤᱥᱚᱢᱮ ᱨᱩᱣᱟᱹᱲ᱾ ᱪᱟᱹᱠᱨᱤ ᱫᱤᱥᱚᱢᱮ ᱨᱩᱣᱟᱹᱲ ᱪᱟᱞᱟᱜ ᱠᱟᱱᱟ᱾ ᱟᱪᱪᱷᱟ᱾ ᱛᱟᱨᱯᱚᱨᱮ ᱪᱮᱫ ᱪᱤᱠᱟᱹᱜᱼᱟ ᱞᱟᱹᱭ ᱫᱟᱲᱮᱭᱟᱜ ᱠᱟᱱᱟᱢ ᱥᱮ? ᱚᱱᱟ ᱢᱟ ᱴᱷᱤᱠ᱾ ᱛᱮᱦᱮᱧ ᱜᱮ ᱰᱮᱴ ᱯᱷᱤᱠᱥ ᱟᱠᱟᱱᱟ, ᱵᱟᱹᱦᱩ ᱧᱮᱞ ᱵᱚ ᱪᱟᱞᱟᱜᱼᱟ᱾ ᱟᱢ ᱫᱚ ᱵᱟᱝᱟ ᱜᱟᱯᱟ᱾ ᱦᱮᱱᱟᱝ ᱠᱷᱚᱱ ᱛᱚ ᱛᱟᱺᱜᱤ ᱛᱟᱺᱜᱤ ᱛᱤᱧ ᱛᱟᱺᱜᱤ ᱞᱟᱸᱜᱟ ᱪᱟᱵᱟᱭᱮᱱᱟ᱾ ᱟᱸᱡᱚᱢ ᱢᱮ, ᱠᱟᱛᱷᱟ ᱫᱚ ᱦᱩᱭᱩᱜ ᱠᱟᱱᱟ, ᱜᱟᱯᱟ ᱞᱟᱹᱭ ᱨᱮᱱᱟᱜ ᱢᱮᱱ ᱫᱚ ᱧᱤᱫᱟᱹᱜᱼᱟ᱾ ᱧᱤᱫᱟᱹ ᱞᱮᱠᱷᱟᱱ ᱦᱚᱨ ᱵᱤᱨ ᱨᱮ ᱵᱷᱩᱛ, ᱰᱟᱹᱦᱱᱤ, ᱡᱩᱜᱤᱱ, ᱢᱟᱱᱮ ᱮᱢᱟᱱ ᱛᱮᱢᱟᱱ ᱪᱤᱞᱤ ᱠᱚᱠᱚ ᱩᱰᱩᱠᱚᱜᱼᱟ, ᱢᱟᱱᱮ ᱟᱵᱚ ᱵᱚᱱ ᱪᱟᱞᱟᱣ ᱫᱟᱲᱮᱭᱟᱜᱼᱟ ᱛᱚ? ᱫᱟᱫᱟ, ᱟᱢ ᱫᱚ ᱚᱠᱟ ᱨᱤᱱᱤᱡ ᱦᱚᱲ, ᱚᱠᱟᱨᱮ ᱢᱮᱱᱟᱜ ᱢᱮᱭᱟ ᱱᱤᱛᱚᱜ ᱴᱷᱤᱠᱟᱹ ᱫᱟᱲᱮᱭᱟᱜ ᱠᱟᱱᱟ? ᱪᱤᱠᱟᱹᱭᱮᱱᱟ? ᱭᱟ, ᱟᱢ ᱡᱟᱦᱟᱸ ᱯᱩᱭᱥᱟᱹ ᱠᱟᱢᱟᱣ ᱠᱟᱛᱮ ᱤᱧᱮᱢ ᱯᱟᱲᱦᱟᱣ ᱠᱤᱫᱤᱧᱟ, ᱢᱤᱫᱴᱟᱝ ᱥᱟᱭᱮᱱᱥ ᱞᱟᱭᱤᱱ ᱛᱮᱢ ᱯᱟᱲᱦᱟᱣ ᱠᱤᱫᱤᱧᱟ, ᱩᱱᱟᱹᱜ ᱮᱢ ᱰᱮᱵᱷᱞᱚᱯ ᱦᱚᱪᱚ ᱠᱤᱫᱤᱧᱟ, ᱟᱨᱦᱚᱸ ᱟᱢ ᱫᱚ ᱩᱱᱠᱩ ᱵᱷᱩᱛ ᱪᱩᱲᱤᱱ ᱰᱟᱹᱦᱱᱤᱭᱟᱜ ᱠᱟᱛᱷᱟᱢ ᱞᱟᱹᱭᱟ, ᱤᱧ ᱜᱮᱢ ᱞᱟᱡᱟ ᱯᱟᱲᱟᱣ ᱦᱚᱪᱚᱧ ᱠᱟᱱᱟ᱾ ᱟᱢ ᱞᱟᱜᱮ ᱪᱚᱞᱚ ᱥᱮ ᱫᱩᱲᱩᱵ ᱢᱮ᱾ ᱟᱢᱟᱜ ᱞᱟᱹᱭ ᱫᱚ ᱵᱷᱩᱛ ᱵᱟᱹᱱᱩᱜ ᱠᱚᱣᱟ? ᱭᱟ, ᱵᱷᱩᱛ ᱪᱩᱲᱤᱱ ᱰᱟᱹᱦᱱᱤ ᱠᱚᱫᱚ ᱪᱤᱞᱤ ᱦᱚᱸ ᱱᱚᱣᱟ ᱫᱩᱱᱤᱭᱟᱹ ᱨᱮᱫᱚ ᱵᱟᱹᱪᱩᱜ ᱠᱚᱣᱟ᱾ ᱠᱷᱟᱹᱞᱤ ᱟᱵᱚ ᱢᱮᱫ ᱛᱮᱠᱚ ᱟᱸᱫᱷᱟᱭᱮᱫ ᱵᱚᱱᱟ, ᱪᱮᱫ ᱠᱚᱪᱚᱝ ᱦᱤᱡᱩᱜ ᱠᱟᱱᱟ, ᱚᱱᱟ ᱠᱷᱟᱹᱛᱤᱨ ᱟᱵᱚ ᱵᱚ ᱵᱚᱛᱚᱨᱚᱜ ᱠᱟᱱᱟ᱾ ᱟᱢ ᱟᱞᱚᱢ ᱵᱚᱛᱚᱨᱚᱜᱼᱟ, ᱪᱚᱞᱚ ᱫᱩᱲᱩᱵ ᱢᱮ, ᱪᱚᱞᱚ ᱵᱚ ᱩᱴᱷᱟᱹᱣᱟ᱾ ᱪᱟᱞᱟᱜ ᱟᱵᱚᱱ᱾ ᱪᱟᱞᱟᱜ ᱟᱵᱚ, ᱪᱚᱞᱚ᱾ ᱮ ᱵᱟᱹᱵᱩ ᱨᱚᱢᱮᱥ᱾ ᱦᱳᱭ ᱭᱟ, ᱥᱩᱨᱮᱥ ᱫᱟ᱾ ᱮ, ᱵᱟᱠᱷᱟᱡ ᱭᱟ ᱵᱚᱱ ᱨᱩᱣᱟᱹᱲᱟ ᱱᱚᱸᱰᱮ ᱠᱷᱚᱡ, ᱟᱹᱭᱩᱵ ᱤᱫᱤᱜ ᱠᱟᱱᱟ, ᱵᱩᱡᱷᱟᱹᱣ ᱠᱮᱜᱼᱟᱢ? ᱟᱢ ᱢᱟ ᱥᱟᱨᱟ ᱵᱮᱲᱟ ᱚᱱᱟ ᱚᱲᱟᱜ ᱠᱟᱛᱷᱟ ᱜᱮᱢ ᱩᱭᱦᱟᱹᱨ ᱠᱮᱭᱟ, ᱯᱟᱹᱪᱷᱞᱟᱹ ᱠᱟᱛᱷᱟ ᱜᱮᱢ ᱩᱭᱦᱟᱹᱨ ᱠᱮᱭᱟ᱾ ᱮ, ᱢᱟᱲᱟᱝ ᱥᱮᱱ ᱥᱮᱱᱚᱜ ᱞᱟᱹᱜᱤᱫ ᱞᱮ ᱡᱳᱨ ᱫᱷᱟᱨᱟ ᱪᱟᱹᱞᱩᱭ ᱢᱮ᱾ ᱦᱮᱸ, ᱵᱚᱛᱚᱨ ᱫᱷᱟᱨᱟ ᱵᱩᱡᱷᱟᱹᱜ ᱠᱟᱱᱟ᱾ ᱠᱟᱡᱚᱞ ᱵᱤᱴᱤ ᱵᱟᱠᱷᱟᱡ ᱠᱩᱞᱤ ᱢᱮ, ᱠᱟᱡᱚᱞ ᱵᱤᱴᱤ ᱪᱮᱫ ᱪᱟᱞᱟᱜ ᱴᱷᱤᱠᱚᱜᱼᱟ ᱱᱚᱣᱟ ᱧᱩᱛ ᱵᱮᱲᱟ ᱨᱮ? ᱵᱟᱝᱟ, ᱵᱟᱝᱟ, ᱤᱧ ᱦᱚᱸ ᱟᱹᱰᱤ ᱡᱳᱨ ᱵᱚᱛᱚᱨ ᱜᱤᱧ ᱵᱩᱡᱷᱟᱹᱣᱮᱫᱼᱟ᱾ ᱵᱚᱛᱚᱨᱮᱢ ᱵᱩᱡᱷᱟᱹᱣᱟ ᱥᱮ? ᱟᱹᱵᱤᱱ ᱥᱟᱞᱟᱜ ᱫᱚ ᱪᱮᱫ ᱦᱚᱸ ᱵᱟᱭ ᱜᱟᱱᱚᱜᱼᱟ, ᱵᱩᱡᱷᱟᱹᱣ? ᱡᱟᱦᱟᱸ ᱤᱧᱤᱧ ᱴᱟᱨᱜᱮᱴᱮᱜᱼᱟ, ᱪᱮᱫ ᱦᱚᱸ ᱵᱟᱭ ᱥᱟᱠᱥᱮᱥᱚᱜ ᱛᱤᱧᱟ᱾ ᱟᱹᱵᱤᱱ ᱫᱚ ᱢᱤᱫ ᱢᱚᱦᱲᱟ ᱪᱚᱞᱚ ᱥᱮ ᱪᱟᱹᱞᱩᱭ ᱢᱮ ᱡᱳᱨ᱾ ᱵᱟᱝᱟ, ᱡᱳᱨ ᱟᱢ ᱫᱚ ᱪᱟᱹᱞᱩᱭ ᱢᱮᱥᱮ᱾ ᱦᱮᱸ? ᱥᱟᱜᱟᱲ ᱜᱟᱹᱰᱤ ᱞᱮᱠᱟᱢ ᱪᱟᱹᱞᱩ ᱠᱮᱫ ᱫᱚ ᱢᱟᱥᱮ᱾ ᱭᱟ, ᱡᱳᱨ ᱧᱚᱜ ᱮᱢ ᱪᱟᱹᱞᱩᱭᱟ, ᱛᱚᱵᱮ ᱛᱚ ᱱᱚᱣᱟ ᱵᱩᱨᱩ ᱫᱚᱵᱚ ᱯᱟᱨᱚᱢᱚᱜᱼᱟ, ᱞᱟᱜᱮ ᱵᱚ ᱥᱮᱴᱮᱨᱚᱜᱼᱟ᱾ ᱭᱟ, ᱨᱚᱢᱮᱥ ᱵᱮᱴᱟ, ᱟᱸᱡᱚᱢ ᱢᱮ, ᱟᱢ ᱠᱟᱛᱷᱟ ᱵᱟᱢ ᱵᱩᱡᱷᱟᱹᱣᱮᱜᱼᱟ᱾ ᱱᱚᱣᱟ ᱦᱚᱨ ᱵᱤᱨ ᱠᱟᱛᱷᱟ, ᱚᱠᱟ ᱞᱮᱠᱟ ᱱᱤᱪᱚᱞ ᱡᱟᱭᱜᱟ ᱵᱟᱢ ᱧᱮᱞᱮᱜᱼᱟ? ᱱᱚᱣᱟ ᱵᱤᱨ ᱛᱤᱱᱟᱹᱜ ᱜᱟᱡᱟᱲ ᱧᱮᱞᱚᱜ ᱠᱟᱱᱟ᱾ ᱡᱩᱫᱤ ᱛᱟᱞᱟ ᱦᱚᱨ ᱠᱚᱨᱮ ᱚᱠᱚᱭ ᱠᱚᱠᱚ ᱩᱰᱩᱠᱚᱜᱼᱟ ᱴᱟᱴᱠᱟ ᱜᱮ, ᱢᱟᱱᱮ ᱚᱠᱚᱭ ᱠᱚ ᱢᱮᱱᱫᱚ ᱪᱤᱞᱤ, ᱵᱷᱩᱛ ᱰᱟᱹᱱ ᱠᱚᱜᱮ ᱠᱟᱹᱴᱤᱡ ᱵᱚᱛᱚᱨ ᱫᱚ᱾ ᱦᱳᱭ᱾ ᱵᱩᱡᱷᱟᱹᱣ? ᱭᱟ, ᱵᱷᱩᱛ ᱰᱟᱹᱱ ᱠᱚᱫᱚ ᱱᱮᱛᱟᱨ ᱫᱚ ᱵᱚᱛᱚᱨ ᱠᱚᱫᱚ ᱵᱟᱝᱟ, ᱵᱩᱡᱷᱟᱹᱣ? ᱟᱫᱚ? ᱡᱩᱫᱤ ᱠᱚ ᱚᱰᱚᱠᱚᱜᱼᱟ, ᱴᱷᱟᱹᱠᱩᱨ ᱠᱚᱠᱚ ᱚᱰᱚᱠᱚᱜᱼᱟ᱾ ᱟᱪᱪᱷᱟ᱾ ᱭᱟ, ᱩᱱᱠᱩ ᱢᱟ ᱢᱟᱲᱟᱝ ᱨᱮᱜᱮᱢ ᱧᱮᱞ ᱧᱟᱢ ᱠᱚᱣᱟ, ᱦᱮᱸ? ᱦᱮᱸ᱾ ᱵᱷᱩᱛ ᱰᱟᱹᱱ ᱠᱚᱫᱚ ᱟᱞᱚ ᱥᱮᱢ ᱩᱭᱦᱟᱹᱨᱚᱜᱼᱟ ᱟᱢ ᱫᱚ, ᱵᱟᱪᱪᱷᱟ᱾ ᱚᱱᱟ ᱠᱷᱟᱹᱛᱤᱨ ᱤᱧ ᱫᱚ ᱪᱟᱞᱟᱜ ᱠᱟᱹᱴᱤᱡ ᱵᱚᱨᱥᱟ ᱵᱟᱹᱧ ᱠᱩᱲᱟᱹᱭᱮᱜᱼᱟ, ᱵᱩᱡᱷᱟᱹᱣ᱾ ᱟᱹᱰᱤ ᱵᱚᱛᱚᱨ ᱟᱢ ᱜᱮ ᱟᱫᱚ ᱵᱩᱡᱷᱟᱹᱜ ᱠᱟᱱᱟ᱾ ᱵᱚᱛᱚᱨ ᱵᱩᱡᱷᱟᱹᱜ ᱠᱟᱱᱟ, ᱟᱢᱮᱢ ᱞᱟᱹᱭᱮᱫ ᱠᱷᱟᱹᱛᱤᱨ ᱪᱟᱞᱟᱣ ᱦᱩᱭᱩᱜ ᱠᱟᱱᱟ᱾ ᱪᱚ, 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 ᱟᱞᱚᱢ ᱵᱚᱠᱚᱨ ᱵᱚᱠᱚᱨᱚᱜᱼᱟ, ᱞᱟᱜᱮ ᱫᱷᱟᱨᱟ ᱪᱟᱹᱞᱩᱭ ᱢᱮ᱾ ᱮ ᱫᱟ, ᱦᱟᱹᱱᱤ? ᱦᱮᱸ, ᱦᱮᱸ᱾ ᱦᱟᱹᱱᱤ ᱪᱤᱞᱤ ᱦᱟᱹᱱᱤ? ᱩᱱᱤ ᱥᱟᱢᱱᱟ ᱨᱮ ᱵᱟ? ᱦᱳᱭ, ᱛᱟᱞᱟ ᱦᱚᱨ ᱨᱮ ᱛᱤᱸᱜᱩ ᱟᱠᱟᱱᱟᱭ᱾ ᱱᱩᱭ ᱵᱟ? ᱦᱳᱭ᱾ ᱮ ᱦᱮ, ᱮ ᱦᱮ, ᱥᱟᱹᱨᱤ ᱜᱮ ᱱᱩᱭ ᱫᱚ ᱪᱤᱞᱤ ᱠᱟᱱᱟᱭ? ᱪᱤᱞᱤ ᱠᱟᱱᱟᱭ ᱱᱩᱭ ᱫᱚ? ᱪᱤᱞᱤ ᱠᱟᱱᱟᱭ? ᱪᱤᱞᱤ ᱠᱟᱱᱟᱭ? ᱮᱭᱟ, ᱱᱩᱭ ᱫᱚ ᱦᱚᱲ ᱠᱟᱱᱟᱭ᱾ ᱮ ᱵᱟᱹᱵᱩ ᱨᱚᱢᱮᱥ, ᱦᱚᱲ ᱠᱚᱫᱚ ᱵᱟᱝ ᱠᱟᱱᱟ, ᱪᱤᱞᱤ ᱠᱟᱱ ᱪᱚ, ᱤᱧ ᱫᱚ ᱟᱹᱰᱤ ᱵᱚᱛᱚᱨᱤᱧ ᱵᱩᱡᱷᱟᱹᱣᱟ, ᱨᱩᱣᱟᱹᱲ ᱟᱵᱚᱱ ᱵᱟᱠᱷᱟᱡ᱾ ᱮᱭᱟ, ᱨᱩᱣᱟᱹᱲ ᱫᱚ ᱵᱟᱝᱟ, ᱪᱟᱞᱟᱜ ᱢᱮ ᱫᱩ, ᱟᱬᱜᱚᱱ ᱢᱮ ᱫᱩ᱾ ᱟᱬᱜᱚ ᱠᱟᱛᱮ ᱱᱩᱱᱤ ᱵᱩᱲᱦᱤ ᱥᱟᱦᱟ ᱦᱚᱪᱚᱭᱮᱢ ᱫᱩ᱾ ᱟᱬᱜᱚ᱾ ᱥᱟᱦᱟ ᱦᱚᱪᱚᱭᱮᱢ ᱠᱷᱟᱱ ᱟᱵᱚ ᱢᱟᱲᱟᱝ ᱥᱮᱱ ᱵᱚ ᱪᱟᱞᱟᱣ ᱫᱟᱲᱮᱭᱟᱜᱼᱟ ᱥᱮ ᱵᱟᱝᱟ? ᱟᱬᱜᱚᱱ ᱢᱮ, ᱟᱬᱜᱚᱱ ᱢᱮ, ᱟᱬᱜᱚᱱ ᱢᱮ᱾ ᱴᱷᱤᱠ ᱜᱮᱭᱟ, ᱤᱧ ᱟᱬᱜᱚᱱ ᱠᱟᱱᱟ᱾ ᱫᱩ, ᱫᱩ, ᱫᱩ᱾ ᱭᱟ, ᱪᱤᱞᱤ ᱠᱟᱱᱟᱭ ᱱᱩᱭ ᱫᱚ? ᱵᱚᱛᱚᱨ ᱜᱤᱧ ᱵᱩᱡᱷᱟᱹᱣᱮᱜᱼᱟ ᱤᱧ ᱢᱟ᱾ ᱮᱭ, ᱮᱭ ᱵᱩᱰᱷᱤ, ᱢᱤᱫ ᱫᱷᱟᱨᱮ ᱢᱮ᱾ ᱮᱭ ᱵᱩᱰᱷᱤ, ᱢᱤᱫ ᱫᱷᱟᱨᱮ ᱢᱮ᱾ ᱮᱭ ᱵᱩᱰᱷᱤ, ᱮᱭ ᱵᱩᱰᱷᱤ, ᱢᱤᱫ ᱫᱷᱟᱨᱮ ᱢᱮ᱾ ᱮᱭ ᱵᱩᱰᱷᱤ᱾ ᱵᱮᱨᱮᱫ ᱢᱮ᱾ ᱩᱱᱤ, ᱩᱱᱤ ᱵᱷᱩᱛ, ᱩᱱᱤ ᱵᱷᱩᱛ, ᱩᱱᱤ ᱵᱷᱩᱛ᱾ ᱭᱟ, ᱱᱩᱭ ᱫᱚ ᱵᱷᱩᱛ ᱫᱚ ᱵᱟᱝ ᱠᱟᱱᱟ, ᱢᱤᱫᱴᱟᱝ ᱵᱩᱰᱷᱤ ᱮᱨᱟ ᱦᱚᱲ ᱠᱟᱱᱟ, ᱱᱚᱰᱮ ᱛᱤᱸᱜᱩ ᱟᱠᱟᱱᱟ᱾ ᱵᱩᱰᱷᱤ ᱮᱨᱟ? ᱱᱩᱭ ᱧᱮᱞ ᱛᱮᱢ ᱵᱚᱛᱚᱨᱚᱜ ᱠᱟᱱᱟ᱾ ᱦᱟᱴ, ᱦᱟᱴ᱾ ᱪᱚᱞᱚ, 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 ᱪᱚᱞᱚ᱾ ᱟᱭ ᱵᱩᱰᱷᱤ, ᱥᱟᱦᱟ ᱢᱮ ᱫᱟ᱾ ᱟᱭ ᱵᱩᱰᱷᱤ, ᱪᱚᱞᱚ, ᱥᱟᱦᱟ ᱢᱮ ᱫᱟ᱾ ᱥᱟᱦᱟ ᱢᱮ ᱱᱚᱛᱮ ᱢᱮ᱾ ᱟᱞᱚ ᱯᱮ ᱪᱟᱞᱟᱜᱼᱟ᱾ ᱟᱞᱚ ᱯᱮ ᱪᱟᱞᱟᱜᱼᱟ᱾ ᱵᱟᱞᱮ ᱪᱟᱞᱟᱜᱼᱟ ᱢᱟᱱᱮ? ᱚᱸᱰᱮ ᱩᱱᱟᱹᱜ ᱟᱨᱡᱮᱱᱴ ᱠᱟᱹᱢᱤ ᱢᱮᱱᱟᱜᱼᱟ, ᱵᱟᱞᱮ ᱪᱟᱞᱟᱜᱼᱟ᱾ ᱦᱮᱸ? ᱵᱤᱯᱚᱫ ᱜᱮᱭᱟ ᱚᱱᱛᱮ ᱫᱚ, ᱵᱤᱯᱚᱫ, ᱵᱤᱯᱚᱫ ᱠᱚᱫᱚ ᱵᱟᱝᱟ᱾ ᱢᱚᱴᱮ ᱜᱟᱹᱰᱤ ᱥᱟᱢᱱᱮ ᱟᱞᱚᱢ ᱦᱤᱡᱩᱜᱼᱟ, ᱵᱟᱠᱷᱟᱱ ᱠᱚ ᱛᱟᱹᱠᱤᱡ ᱜᱚᱡ ᱩᱛᱟᱹᱨ ᱢᱮᱭᱟ᱾ ᱟᱞᱚ ᱯᱮ ᱪᱟᱞᱟᱜᱼᱟ, ᱤᱧᱟᱹᱜ ᱠᱟᱛᱷᱟ ᱟᱸᱡᱚᱢ ᱯᱮ᱾ ᱵᱟᱝᱟ, ᱵᱟᱝᱟ, ᱵᱟᱯᱮ ᱵᱟᱧᱪᱟᱜᱼᱟ᱾ ᱟᱞᱚ ᱯᱮ ᱪᱟᱞᱟᱜᱼᱟ, ᱤᱧᱟᱹᱜ ᱠᱟᱛᱷᱟ ᱟᱸᱡᱚᱢ ᱯᱮ᱾ ᱟᱞᱚ ᱯᱮ ᱪᱟᱞᱟᱜᱼᱟ᱾ ᱟᱸᱡᱚᱢ ᱯᱮ᱾ ᱟᱞᱚ ᱯᱮ ᱪᱟᱞᱟᱜᱼᱟ ᱢᱟᱲᱟᱝ ᱥᱮᱫ᱾ ᱩᱱᱤ ᱪᱤᱞᱤ, ᱩᱱᱤ ᱪᱤᱞᱤ? ᱭᱟ, ᱱᱩᱭ ᱫᱚ ᱪᱤᱞᱤ ᱠᱟᱱᱟᱭ ᱦᱚᱲ? ᱱᱩᱭ ᱧᱮᱞ ᱛᱮᱵᱤᱱ ᱵᱚᱛᱚᱨᱚᱜ ᱠᱟᱱ ᱛᱚ? ᱪᱤᱞᱤ ᱠᱟᱱᱟᱭ? ᱭᱟ, ᱱᱩᱭ ᱫᱚ ᱥᱟᱹᱞ ᱥᱮ ᱥᱟᱨᱟᱢ ᱵᱟᱵᱚ ᱢᱮᱛᱟ ᱠᱚᱣᱟ ᱥᱮ? ᱥᱟᱹᱞ ᱥᱮ ᱥᱟᱨᱟᱢ ᱥᱮ ᱵᱷᱩᱛ ᱠᱚ ᱯᱟᱞᱮ? ᱭᱟ, ᱵᱷᱩᱛ ᱫᱚ ᱵᱟᱝ ᱜᱮ᱾ ᱦᱮᱸ᱾ ᱚᱱᱟ ᱛᱟᱞᱟ ᱧᱤᱫᱟᱹ ᱫᱚ ᱱᱩᱭ ᱫᱚᱭ ᱪᱤᱠᱟᱹᱭᱮᱫᱼᱟ? ᱭᱟ, ᱱᱩᱭ ᱫᱚ ᱵᱩᱨᱩ ᱨᱤᱱᱤᱡ ᱠᱟᱱ ᱫᱚᱭ᱾ ᱭᱟ, ᱟᱹᱰᱤ ᱵᱚᱛᱚᱨ ᱜᱤᱧ ᱵᱩᱡᱷᱟᱹᱣᱮᱫᱼᱟ, ᱵᱟᱵᱚᱱ ᱪᱟᱞᱟᱜᱼᱟ ᱵᱟᱠᱷᱟᱡ᱾ ᱭᱟ, ᱱᱚᱜᱼᱚᱭ ᱵᱚ ᱦᱮᱡ ᱮᱱ ᱜᱮᱭᱟ ᱱᱩᱱᱟᱹᱜ ᱡᱷᱟᱹᱞ᱾ ᱦᱮᱸ᱾ ᱟᱨ ᱠᱤᱪᱷᱤ ᱠᱷᱟᱱ ᱠᱷᱟᱱ ᱜᱮ ᱱᱚᱣᱟ ᱵᱩᱨᱩ ᱵᱚ ᱯᱟᱨᱚᱢᱟ ᱱᱟᱦᱟᱜ᱾ ᱯᱟᱨᱚᱢᱟ ᱵᱚ᱾ ᱪᱮᱫ ᱚᱱᱠᱟ ᱫᱚᱢ ᱵᱚᱛᱚᱨᱚᱜ ᱠᱟᱱᱟ ᱢᱟᱥᱮ? ᱠᱟᱛᱷᱟ ᱫᱚ ᱦᱩᱭᱩᱜ ᱠᱟᱱᱟ, ᱩᱱᱤ ᱵᱩᱰᱷᱤ ᱚᱸᱰᱮ ᱵᱚᱱ ᱧᱟᱢ ᱠᱮᱫᱮ ᱫᱚ, ᱦᱮᱸ᱾ ᱩᱱᱤ ᱪᱮᱫ ᱮ ᱞᱟᱹᱭ ᱠᱮᱜᱼᱟ? ᱩᱱᱤ ᱞᱟᱹᱭᱮᱫᱼᱟ, "ᱵᱤᱯᱚᱫ ᱢᱮᱱᱟᱜᱼᱟ, ᱟᱞᱚᱯᱮ ᱪᱟᱞᱟᱜᱼᱟ, ᱡᱷᱚᱛᱚ ᱯᱮ ᱜᱚᱡ ᱪᱟᱵᱟᱜᱼᱟ᱾" ᱮᱭᱟ, ᱚᱱᱟ ᱦᱚᱸ ᱠᱟᱛᱷᱟᱢ ᱯᱟᱹᱛᱭᱟᱹᱜ ᱠᱟᱱ ᱫᱚ, ᱦᱮᱸ? ᱟᱫᱚ ᱩᱱᱤ ᱵᱩᱰᱷᱤ ᱛᱟᱞᱟ ᱵᱤᱨ ᱨᱮ ᱪᱮᱫ ᱮ ᱪᱤᱠᱟᱹᱭᱟ? ᱩᱱᱤ ᱫᱚ ᱵᱷᱩᱛ ᱠᱟᱱᱟᱭ ᱪᱮᱫ ᱪᱚ? ᱭᱟ, ᱵᱷᱩᱛ ᱫᱚ ᱵᱟᱝᱟ, ᱩᱱᱤ ᱫᱚ ᱚᱠᱚᱭ ᱠᱩᱝᱠᱟᱹ ᱵᱩᱰᱷᱤ ᱠᱟᱱᱟ᱾ ᱤᱧ ᱵᱟᱠᱷᱟᱱ ᱩᱱᱤ ᱫᱚᱧ ᱥᱟᱵ ᱫᱟᱲᱮᱭᱟᱭᱟ ᱦᱩᱱᱟᱹᱝ, ᱦᱮᱸ? ᱟᱢ ᱜᱮ ᱪᱤᱱᱛᱟᱹᱭ ᱢᱮ, ᱤᱧ ᱥᱟᱵ ᱠᱟᱛᱮ ᱩᱱᱤ ᱥᱟᱦᱟ ᱠᱮᱫᱮᱭᱟ ᱥᱮ ᱵᱟᱝ? ᱚᱱᱟ ᱢᱟ ᱴᱷᱤᱠ ᱠᱟᱛᱷᱟ ᱜᱮ᱾ ᱟᱫᱚ ᱛᱚᱵᱮ᱾ ᱩᱱᱤ ᱪᱤᱞᱤ, ᱩᱱᱤ ᱯᱩᱥᱤ ᱥᱮ ᱪᱤᱞᱤ? ᱵᱟᱵᱚᱱ ᱪᱟᱞᱟᱜᱼᱟ᱾ ᱪᱮᱫᱟᱜ ᱮᱢ ᱛᱤᱸᱜᱩᱭᱟ, ᱦᱮᱸᱭᱟ? ᱦᱮᱸ? ᱨᱚᱢᱮᱥ ᱵᱮᱴᱟ, ᱨᱚᱢᱮᱥ ᱵᱟᱹᱵᱩ, ᱵᱟᱵᱚᱱ ᱥᱮᱱᱚᱜᱼᱟ ᱭᱟ᱾ ᱭᱟ ᱥᱩᱨᱮᱥ ᱫᱟ, ᱪᱮᱫᱟᱜ ᱮᱢ ᱛᱤᱸᱜᱩ ᱠᱮᱫ? ᱤᱧ ᱚᱱᱟ ᱢᱟᱲᱟᱝ ᱞᱟᱹᱭᱟᱹᱧ ᱢᱮᱥᱮ᱾ ᱟᱢ ᱫᱟᱫᱟᱣᱟᱜ ᱠᱟᱛᱷᱟ ᱟᱸᱡᱚᱢ ᱢᱮ᱾ ᱩᱱᱤ ᱯᱩᱥᱤ, ᱩᱱᱤ ᱛᱤᱸᱜᱩ ᱟᱠᱟᱱᱟᱭ, ᱚᱠᱟ ᱞᱮᱠᱟᱭ ᱧᱮᱞᱚᱜ ᱠᱟᱱᱟ? ᱭᱟ, ᱩᱱᱤ ᱫᱚ ᱯᱩᱥᱤ ᱫᱚ ᱵᱟᱝ ᱠᱟᱱᱟᱭ᱾ ᱟᱨ ᱯᱩᱥᱤ ᱵᱟᱝ ᱠᱟᱱᱟ ᱢᱟᱱᱮ ᱟᱢ ᱪᱮᱫ ᱮᱢ ᱵᱷᱟᱹᱵᱤᱭᱟ? ᱩᱱᱤ ᱫᱚ ᱵᱷᱩᱛ ᱪᱩᱲᱤᱱ ᱮᱢ ᱵᱷᱟᱹᱵᱤᱭᱮ ᱠᱟᱱᱟ? ᱵᱷᱩᱛ ᱪᱩᱲᱤᱱ ᱜᱮ ᱦᱩᱭ ᱭᱟ, ᱵᱷᱩᱛ ᱪᱩᱲᱤᱱ ᱫᱚ ᱵᱟᱝᱟ, ᱱᱚᱣᱟ ᱚᱠᱟ ᱡᱟᱭᱜᱟ ᱠᱟᱱᱟ? ᱵᱩᱨᱩ ᱡᱟᱭᱜᱟ ᱠᱟᱱᱟ ᱥᱮ ᱵᱟᱝ? ᱦᱳᱭ, ᱦᱳᱭ᱾ ᱭᱟ, ᱵᱩᱨᱩ ᱡᱟᱭᱜᱟ ᱨᱮᱫᱚ ᱨᱩᱸᱰᱟᱹ ᱠᱚ ᱛᱟᱦᱮᱱᱟ, ᱨᱩᱸᱰᱟᱹ᱾ ᱨᱩᱸᱰᱟᱹ᱾ ᱨᱩᱸᱰᱟᱹ ᱠᱚ ᱛᱟᱦᱮᱱᱟ᱾ ᱦᱮᱸ, ᱦᱮᱸ᱾ ᱦᱮᱸ? ᱨᱩᱸᱰᱟᱹ ᱠᱚ ᱛᱟᱦᱮᱱᱟ᱾ ᱟᱪᱪᱷᱟ᱾ ᱟᱢ ᱫᱚ ᱪᱮᱫ ᱠᱷᱟᱹᱛᱤᱨ ᱢᱟᱥᱮ ᱚᱱᱠᱟ ᱫᱚᱢ ᱜᱟᱨᱡᱟᱜ ᱠᱟᱱᱟ? ᱵᱚᱛᱚᱨ ᱜᱮ ᱵᱩᱡᱷᱟᱹᱜ ᱠᱟᱱᱟ᱾ ᱦᱮᱸ, ᱪᱚᱞᱚ ᱢᱟᱲᱟᱝ ᱥᱮᱫ ᱪᱚᱞᱚ᱾ ᱢᱟᱲᱟᱝ ᱪᱚᱞᱚ᱾ ᱱᱩᱭ ᱨᱩᱸᱰᱟᱹ ᱧᱮᱞᱛᱮ ᱱᱚᱰᱮ ᱵᱚᱛᱚᱨᱚᱜ ᱠᱟᱱᱟᱭ᱾ ᱪᱤᱞᱤ ᱦᱚᱲ ᱠᱚᱭᱟ ᱯᱮ ᱛᱟᱦᱮᱸ ᱠᱚᱜᱼᱟ, ᱦᱮᱸ? ᱮ ᱠᱟᱡᱚᱞ ᱵᱤᱴᱤ, ᱪᱤᱞᱤ ᱞᱮᱠᱟᱢ ᱧᱮᱞ ᱠᱮᱫᱮᱭᱟ? ᱯᱩᱥᱤ ᱞᱮᱠᱟᱧ ᱧᱮᱞ ᱠᱮᱫᱮᱭᱟ᱾ ᱦᱮᱥ, ᱯᱩᱥᱤ ᱞᱮᱠᱟ᱾ ᱮ, ᱛᱟᱞᱟ ᱵᱩᱨᱩ ᱫᱚ ᱯᱩᱥᱤ ᱫᱚ ᱚᱠᱟᱨᱮ ᱦᱤᱡᱩᱜᱼᱟ? ᱴᱷᱤᱠ ᱜᱮᱭᱟ, ᱴᱷᱤᱠ ᱜᱮᱭᱟ᱾ ᱩᱱᱤ ᱫᱚ ᱨᱩᱸᱰᱟᱹ ᱠᱟᱱᱟᱭ᱾ ᱪᱚᱞᱚ, ᱪᱚᱞᱚ, ᱢᱟᱲᱟᱝ ᱥᱮᱱ ᱪᱚᱞᱚ᱾ ᱴᱷᱤᱠ ᱜᱮᱭᱟ, ᱴᱷᱤᱠ ᱜᱮᱭᱟ᱾ ᱱᱚᱰᱮ ᱢᱤᱢᱤᱫᱴᱟᱝ ᱰᱨᱟᱢᱟ ᱠᱤᱱ ᱪᱟᱹᱞᱩᱭᱮᱫᱼᱟ᱾ ᱪᱤᱞᱤ ᱦᱚᱲ ᱭᱟ ᱟᱹᱵᱤᱱ ᱫᱚ? ᱮ, ᱨᱚᱢᱮᱥ ᱵᱟᱹᱵᱩ, ᱨᱚᱢᱮᱥ ᱵᱟᱹᱵᱩ᱾ ᱦᱚᱸ ᱫᱟ᱾ ᱭᱟ, ᱪᱤᱞᱤ ᱪᱚᱝ ᱮ ᱯᱟᱨᱚᱢ ᱮᱱᱟᱭ ᱥᱮ? ᱧᱮᱞ ᱞᱮᱫᱮᱭᱟᱢ ᱥᱮ ᱵᱟᱝ? ᱪᱤᱞᱤ ᱯᱟᱨᱚᱢ ᱜᱚᱫ ᱮᱱᱟᱭ? ᱵᱟᱝᱟ᱾ ᱪᱤᱞᱤ ᱞᱮᱠᱟ ᱵᱤᱱ ᱧᱮᱞ ᱜᱚᱫ ᱠᱮᱫᱮᱭᱟ? ᱪᱤᱞᱤ ᱪᱚᱝ ᱮ ᱯᱟᱨᱚᱢ ᱟᱠᱟᱱᱟ? ᱪᱤᱞᱤ ᱪᱚᱝ ᱯᱟᱨᱚᱢ ᱮᱱᱟ? ᱮᱭᱟ, ᱪᱮᱫ ᱜᱩᱸᱜᱩ ᱪᱚᱝ ᱚᱴᱟᱝ ᱯᱟᱨᱚᱢ ᱮᱱᱟ, ᱵᱟᱵᱤᱱ ᱧᱮᱞ ᱞᱮᱜᱼᱟ? ᱪᱤᱞᱤ ᱪᱚᱝ ᱯᱩᱸᱰ ᱜᱮ ᱯᱟᱨᱚᱢ ᱮᱱᱟ ᱟᱫᱚ? ᱮᱭᱟ, ᱯᱩᱸᱰ ᱠᱚᱫᱚ ᱵᱟᱝ ᱜᱮ᱾ ᱪᱤᱞᱤ ᱪᱚᱝ ᱵᱚᱛᱚᱨ ᱜᱤᱧ ᱵᱩᱡᱷᱟᱹᱣᱮᱜᱼᱟ ᱤᱧ ᱫᱚ᱾ ᱮ ᱠᱟᱡᱚᱞ ᱵᱤᱴᱤ, ᱟᱢ ᱫᱚ ᱵᱚᱛᱚᱨ ᱵᱟᱢ ᱵᱩᱡᱷᱟᱹᱣᱮᱜᱼᱟ? ᱟᱹᱰᱤ ᱡᱳᱨᱤᱧ ᱵᱚᱛᱚᱨᱚᱜ ᱠᱟᱱᱟ ᱤᱧ ᱫᱚ, ᱨᱟᱜ ᱥᱟᱱᱟᱧ ᱠᱟᱱᱟ ᱵᱚᱛᱚᱨ᱾ ᱤᱧ ᱫᱚ ᱵᱚᱛᱚᱨ ᱜᱤᱧ ᱵᱩᱡᱷᱟᱹᱣᱮᱜᱼᱟ᱾ ᱩᱱᱤ ᱪᱤᱞᱤ ᱪᱚᱝ, ᱩᱱᱤ ᱪᱤᱞᱤ ᱪᱚᱝ ᱮ ᱪᱟᱞᱟᱣᱮᱱᱟ᱾ ᱭᱟ, ᱟᱞᱚᱵᱤᱱ ᱵᱚᱛᱚᱨᱚᱜᱼᱟ ᱥᱮ, ᱦᱮᱸ ᱥᱮ? ᱟᱞᱚᱵᱤᱱ ᱵᱚᱛᱚᱨᱚᱜᱼᱟ, ᱪᱚᱞᱚ, ᱪᱚᱞᱚ, ᱢᱟᱲᱟᱝ ᱛᱮ ᱪᱚᱞᱚ᱾ ᱦᱮᱸ? ᱭᱟ, ᱢᱟᱲᱟᱝ ᱛᱮ ᱪᱚᱞᱚ᱾ ᱵᱟᱝᱟ, ᱵᱟᱝᱟ᱾ ᱱᱩᱭ ᱫᱚ ᱪᱤᱞᱤ ᱠᱟᱱ ᱪᱚᱭ, ᱪᱮᱫ ᱪᱚ ᱢᱤᱫᱴᱟᱝ ᱪᱷᱟᱭ ᱞᱮᱠᱟ ᱯᱟᱨᱚᱢᱮᱱᱟ, ᱵᱩᱡᱷᱟᱹᱣ᱾ ᱪᱷᱟᱭ ᱞᱮᱠᱟ? ᱪᱷᱟᱭ ᱞᱮᱠᱟ ᱯᱟᱨᱚᱢᱮᱱᱟ, ᱱᱚᱣᱟ ᱧᱮᱞ ᱛᱮᱦᱚᱸ ᱵᱤᱱ ᱵᱚᱛᱚᱨᱚᱜ ᱠᱟᱱ ᱫᱚ ᱟᱹᱵᱤᱱ ᱢᱟ, ᱦᱮᱸ? ᱮᱲᱮ ᱜᱮ ᱞᱟᱹᱭᱟᱭ᱾ ᱭᱟ, ᱮᱲᱮ ᱠᱚᱫᱚ ᱵᱟᱝ᱾ ᱜᱟᱹᱰᱤ ᱵᱚᱱᱫ ᱮᱱᱟ᱾ ᱜᱟᱹᱰᱤ ᱵᱚᱱᱫ ᱮᱱᱟ? ᱜᱟᱹᱰᱤ ᱵᱚᱱᱫ ᱮᱱᱟ᱾ ᱭᱟ, ᱜᱟᱹᱰᱤ ᱫᱚ ᱪᱤᱠᱟᱹᱛᱮ? ᱥᱴᱟᱨᱴ ᱢᱮ, ᱥᱴᱟᱨᱴ ᱢᱮ, ᱥᱴᱟᱨᱴ ᱢᱮ᱾ ᱭᱟ, ᱥᱴᱟᱨᱴ ᱢᱮ᱾ ᱛᱟᱞᱟ ᱵᱩᱨᱩ ᱨᱮᱢ ᱵᱚᱱᱫ ᱠᱮᱫ ᱫᱚ, ᱦᱮᱸ? ᱜᱟᱹᱰᱤ ᱦᱚᱸ ᱵᱟᱝ ᱥᱴᱟᱨᱴᱚᱜ ᱠᱟᱱᱟ᱾ ᱪᱟᱹᱞᱩᱭ ᱢᱮ ᱫᱟ᱾ ᱜᱤᱭᱟᱨ ᱨᱮ ᱯᱟᱞᱮᱢ ᱫᱚᱦᱚ ᱟᱠᱟᱫ, ᱟᱫᱚ ᱥᱴᱟᱨᱴ ᱵᱚᱱᱫᱚ᱾ ᱥᱴᱟᱨᱴ ᱮᱜᱼᱟ, ᱜᱟᱹᱰᱤᱧ ᱥᱴᱟᱨᱴ ᱮᱜᱼᱟ, ᱦᱟᱯᱮ, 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 ᱜᱟᱹᱰᱤᱧ ᱥᱴᱟᱨᱴ ᱮᱜᱼᱟ᱾ ᱦᱚᱸ, ᱜᱟᱹᱰᱤ ᱥᱴᱟᱨᱴ ᱟᱠᱟᱱᱟ᱾ ᱥᱴᱟᱨᱴ ᱮᱱᱟ ᱥᱮ? ᱦᱚᱸ᱾ ᱪᱚᱞᱚ ᱵᱟ, ᱪᱚᱞᱚ ᱵᱟ᱾ ᱦᱟᱱᱮ ᱜᱟᱹᱰᱤ ᱟᱨᱦᱚᱸ ᱵᱚᱱᱫ ᱮᱱᱟ᱾ ᱪᱤᱞᱤ ᱠᱚ ᱰᱷᱟᱵ ᱰᱷᱟᱵᱮᱜᱼᱟ? ᱪᱤᱞᱤ ᱠᱚ ᱰᱷᱟᱵ ᱰᱷᱟᱵᱮᱜᱼᱟ? ᱪᱤᱞᱤ ᱠᱚ ᱰᱷᱟᱵ ᱰᱷᱟᱵᱮᱜᱼᱟ? ᱪᱤᱞᱤ ᱭᱟ ᱠᱚ ᱰᱷᱟᱵ ᱰᱷᱟᱵ ᱠᱮᱜᱼᱟ? ᱪᱤᱞᱤ ᱪᱚᱠᱚ ᱰᱷᱟᱵ ᱰᱷᱟᱵᱮᱜᱼᱟ? ᱭᱟ, ᱪᱤᱞᱤ ᱠᱚ ᱰᱷᱟᱵ ᱰᱷᱟᱵ ᱜᱚᱫ ᱠᱮᱜᱼᱟ? ᱢᱟᱥᱮ, ᱮᱨᱟ ᱢᱟᱥᱮ᱾ ᱨᱩᱣᱟᱹᱲ ᱟᱵᱚᱱ ᱭᱟ, ᱨᱩᱣᱟᱹᱲ ᱟᱵᱚᱱ, ᱪᱤᱞᱤ ᱪᱚᱠᱚ ᱰᱷᱟᱵ ᱰᱷᱟᱵᱮᱜᱼᱟ? ᱨᱩᱣᱟᱹᱲ ᱠᱟᱛᱷᱟ ᱫᱚ ᱵᱟᱝᱟ᱾ ᱭᱟ, ᱢᱟᱲᱟᱝ ᱵᱚᱱ ᱧᱮᱞ ᱠᱚᱣᱟ ᱪᱤᱞᱤ ᱠᱚ ᱰᱷᱟᱵ ᱰᱷᱟᱵᱮᱜᱼᱟ᱾ ᱤᱧ ᱫᱚ ᱠᱚᱭᱚᱜ ᱦᱚᱸ ᱵᱚᱛᱚᱨ ᱜᱤᱧ ᱵᱩᱡᱷᱟᱹᱣᱮᱜᱼᱟ᱾ ᱮᱨᱟ ᱢᱟᱥᱮ᱾ ᱧᱮᱞ ᱢᱮ, ᱧᱮᱞ ᱢᱮ, ᱧᱮᱞ ᱢᱮ, ᱟᱢᱟᱜ ᱯᱟᱥᱴᱟ ᱨᱮ ᱰᱷᱟᱵ ᱰᱷᱟᱵ᱾ ᱞᱚᱜᱚᱱ ᱜᱟᱹᱰᱤ ᱪᱟᱹᱞᱩᱭ ᱢᱮ ᱟᱨ ᱪᱚᱞᱚ᱾ ᱪᱚ, ᱜᱟᱹᱰᱤ ᱢᱟ ᱵᱟᱝ ᱥᱴᱟᱨᱴ ᱠᱟᱱᱟ᱾ ᱵᱚᱛᱚᱨᱚᱜ ᱛᱮᱫᱚ ᱪᱮᱫ ᱦᱚᱸ ᱵᱟᱭ ᱜᱟᱱᱚᱜᱼᱟ᱾ ᱧᱮᱞ ᱢᱮ, ᱪᱤᱞᱤ ᱠᱟᱱᱟ? ᱠᱚᱭᱚᱜ ᱢᱮ, ᱪᱤᱞᱤ ᱠᱟᱱᱟᱭ? ᱪᱤᱞᱤ ᱰᱷᱟᱵ? ᱭᱟ, ᱧᱮᱞᱮ ᱢᱮ, ᱟᱢ ᱥᱩᱨ ᱨᱮ ᱰᱷᱟᱵ ᱰᱷᱟᱵᱮᱜᱼᱟ, ᱧᱮᱞᱮ ᱢᱮ, ᱪᱤᱞᱤ ᱠᱟᱱᱟ? ᱠᱚᱭᱚᱜ᱾ ᱠᱚᱭᱚᱜ ᱟᱢ᱾ ᱪᱤᱞᱤ ᱠᱟᱱ ᱪᱚ? ᱭᱟ, ᱧᱮᱞᱮ ᱢᱮ, ᱪᱤᱞᱤ ᱠᱟᱱᱟ ᱟᱢ ᱥᱩᱨ ᱨᱮ ᱰᱷᱟᱵ ᱰᱷᱟᱵᱮᱜᱼᱟ? ᱠᱚᱭᱚᱜᱤᱧ, ᱠᱚᱭᱚᱜᱤᱧ᱾ ᱪᱤᱞᱤ ᱪᱚ ᱵᱷᱩᱛ ᱠᱟᱱᱟ, ᱵᱷᱩᱛ ᱠᱟᱱᱟ᱾ ᱵᱷᱩᱛ ᱪᱩᱲᱤ ᱠᱟᱱᱟ, ᱪᱮᱫ ᱦᱚᱸ ᱵᱟᱝᱟ᱾ ᱦᱟᱯᱮ, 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 ᱠᱮᱴᱮᱡᱚᱜ ᱢᱮ᱾ ᱵᱷᱩᱛ ᱠᱟᱱᱟ᱾ ᱭᱟ, ᱠᱮᱴᱮᱡᱚᱜ ᱢᱮ ᱢᱟᱲᱟᱝ, ᱠᱮᱴᱮᱡᱚᱜ ᱢᱮ᱾ ᱦᱟᱯᱮ, ᱦᱟᱯᱮ, ᱟᱞᱚᱵᱤᱱ, ᱟᱞᱚᱵᱤᱱ ᱵᱚᱛᱚᱨᱚᱜᱼᱟ᱾ ᱵᱚᱛᱚᱨ ᱞᱮᱠᱷᱟᱱ ᱫᱚ ᱵᱟᱭ ᱜᱟᱱᱚᱜᱼᱟ᱾ ᱮ ᱨᱚᱢᱮᱥ᱾ ᱵᱤᱴᱤ ᱦᱚᱸ ᱱᱚᱰᱮ ᱱᱚᱝᱠᱟ ᱵᱚᱛᱚᱨᱚᱜ ᱠᱟᱱᱟ, ᱟᱢ ᱦᱚᱸ ᱚᱱᱠᱟᱢ ᱵᱚᱛᱚᱨᱚᱜ ᱠᱟᱱᱟ᱾ ᱟᱹᱰᱤ ᱵᱚᱛᱚᱨ ᱵᱩᱡᱷᱟᱹᱜ ᱠᱟᱱᱟ ᱨᱚᱢᱮᱥ᱾ ᱭᱟ, ᱵᱚᱛᱚᱨ ᱫᱚ ᱵᱟᱝᱟ, ᱠᱚᱭᱚᱜ ᱟᱢ ᱥᱮ ᱱᱤᱛᱚᱜ᱾ ᱠᱚᱭᱚᱜ, ᱠᱚᱭᱚᱜ ᱢᱮ᱾ ᱫᱩᱥᱨᱟᱧ ᱠᱚᱭᱚᱜ ᱮᱢ᱾ ᱫᱩᱥᱨᱟᱧ ᱠᱚᱭᱚᱜ᱾ ᱡᱩᱫᱤ ᱵᱟᱹᱪᱩᱜ ᱮᱭᱟ ᱱᱟᱦᱟᱜ, ᱪᱤᱞᱤ ᱦᱚᱸᱠᱚ ᱵᱟᱝ ᱠᱟᱱᱟ, ᱵᱩᱡᱷᱟᱹᱣ? ᱴᱷᱤᱠ ᱜᱮᱭᱟ, ᱴᱷᱤᱠ ᱜᱮᱭᱟ᱾ ᱠᱚᱭᱚᱜ ᱠᱟᱱᱟ, ᱠᱚᱭᱚᱜ᱾ ᱠᱚᱭᱚᱜ ᱮᱢ᱾ ᱥᱟᱹᱨᱤ ᱜᱮᱛᱚ, ᱥᱟᱹᱨᱤ ᱜᱮᱛᱚ ᱪᱤᱞᱤ ᱦᱚᱸ ᱵᱟᱹᱱᱩᱜ ᱠᱚᱣᱟ᱾ ᱪᱤᱞᱤ ᱦᱚᱸ ᱵᱟᱹᱪᱩᱜ ᱠᱚᱣᱟ ᱥᱮ? ᱥᱟᱹᱨᱤ ᱜᱮ ᱪᱤᱞᱤ ᱦᱚᱸ ᱵᱟᱹᱱᱩᱜ ᱠᱚᱣᱟ᱾ ᱨᱚᱢᱮᱥ, ᱪᱤᱞᱤ ᱦᱚᱸ ᱵᱟᱹᱱᱩᱜ ᱠᱚᱣᱟ᱾ ᱯᱟᱹᱪᱷᱞᱟᱹ ᱨᱮ ᱚᱠᱚᱭ ᱰᱷᱚᱵ ᱰᱷᱚᱵᱮᱜᱼᱟᱭ? ᱦᱮᱸ? ᱦᱟᱱᱛᱮ ᱨᱮᱠᱚ ᱰᱷᱚᱵ ᱰᱷᱚᱵᱮᱜᱼᱟ᱾ ᱠᱟᱹᱴᱤᱡ ᱢᱟᱥᱮ ᱟᱢ ᱯᱟᱥᱴᱟ ᱨᱮ ᱧᱮᱞ ᱢᱮ᱾ ᱦᱳᱭ, ᱦᱳᱭ, ᱦᱳᱭ᱾ ᱵᱤᱴᱤ ᱯᱟᱥᱴᱟ ᱨᱮ᱾ ᱮ ᱠᱟᱡᱚᱞ ᱵᱤᱴᱤ, ᱢᱟᱥᱮ ᱠᱚᱭᱚᱜ ᱢᱮ, ᱠᱚᱭᱚᱜ ᱢᱮ᱾ ᱢᱟᱥᱮ ᱪᱤᱞᱤ ᱠᱟᱱᱟᱭ? ᱪᱤᱞᱤ ᱠᱟᱱᱟᱭ? ᱢᱟᱥᱮ ᱠᱚᱭᱚᱜ ᱢᱮ᱾ ᱫᱟᱫᱟ ᱫᱚ ᱯᱟᱞᱮ ᱮᱲᱮ ᱠᱟᱱᱟᱭ᱾ ᱠᱚᱭᱚᱜ ᱢᱮ, ᱡᱳᱨ ᱠᱮ ᱥᱮ᱾ ᱪᱤᱞᱤ ᱠᱟᱱᱟᱭ ᱵᱤᱴᱤ? ᱪᱤᱞᱤ ᱠᱟᱱᱟᱭ? ᱚᱸᱰᱮ ᱦᱮᱱᱟᱭ᱾ ᱮ ᱨᱚᱢᱮᱥ, ᱦᱟᱯᱮ, ᱦᱟᱯᱮ, ᱨᱚᱢᱮᱥ, ᱦᱟᱯᱮ᱾ ᱩᱴᱷᱟᱹᱣ᱾ ᱱᱚᱨᱚᱢ, ᱱᱚᱨᱚᱢ, ᱱᱚᱨᱚᱢ᱾ ᱤᱧ ᱫᱚᱧ ᱫᱟᱹᱲ ᱩᱰᱩᱠᱚᱜᱼᱟ᱾ ᱟᱭ, ᱚᱠᱟᱛᱮᱢ ᱫᱟᱹᱲᱮᱜᱼᱟ ᱭᱟ? ᱵᱟᱹᱧ ᱩᱰᱩᱠᱚᱜᱼᱟ᱾ ᱵᱟᱝᱟ, ᱚᱠᱟᱛᱮᱢ ᱫᱟᱹᱲᱮᱜᱼᱟ? ᱟᱫᱚ ᱪᱮᱫ ᱵᱚᱱ ᱫᱟᱹᱲ ᱵᱟᱝᱟ, ᱴᱳᱴᱟᱞ ᱫᱟᱹᱲ ᱵᱟᱝᱟ, ᱜᱟᱹᱰᱤ ᱠᱷᱚᱱ ᱟᱞᱚᱵᱤᱱ ᱩᱰᱩᱠᱚᱜᱼᱟ᱾ ᱛᱚᱵᱮ? ᱜᱟᱹᱰᱤ ᱠᱷᱚᱱ ᱟᱞᱚᱵᱤᱱ ᱩᱰᱩᱠᱚᱜᱼᱟ᱾ ᱟᱢ ᱢᱤᱫᱴᱟᱝ ᱠᱟᱹᱢᱤ ᱢᱮ, ᱥᱟᱦᱚᱥ ᱠᱟᱛᱮᱢ ᱜᱟᱹᱰᱤ ᱪᱟᱹᱞᱩᱭ ᱢᱮ, ᱪᱚᱞᱚ᱾ ᱪᱟᱹᱞᱩᱭᱟᱹᱧ᱾ ᱡᱟᱦᱟᱸᱭ ᱜᱮ ᱡᱩᱫᱤ ᱦᱚᱨ ᱛᱟᱞᱟᱨᱮ ᱡᱟᱦᱟᱸᱭ ᱜᱮᱢ ᱧᱟᱢᱮᱭᱟ, ᱵᱷᱩᱛᱮᱱ, ᱪᱩᱲᱤᱭᱮᱱ, ᱰᱟᱹᱱᱮᱱ, ᱡᱩᱜᱤᱱᱮᱱ, ᱡᱚᱛᱚ ᱚᱸᱰᱮ ᱢᱟᱱᱮ ᱠᱩᱴᱟᱹᱢ ᱢᱟᱨᱥᱟᱞ ᱠᱟᱛᱮᱢ ᱯᱟᱨᱚᱢᱚᱜ ᱢᱮ, ᱪᱚᱞᱚ᱾ ᱪᱟᱹᱞᱩᱭᱟᱹᱧ᱾ ᱤᱱᱟᱹ ᱯᱚᱨᱮ ᱧᱮᱞ ᱦᱩᱭᱩᱜᱼᱟ ᱡᱟᱦᱟᱱᱟᱜ ᱦᱩᱭᱩᱜᱼᱟ᱾ ᱛᱷᱟᱨᱟᱣ ᱜᱤᱧ ᱵᱩᱡᱷᱟᱹᱣᱮᱫᱼᱟ᱾ ᱪᱚᱞᱚ ᱥᱮ, ᱟᱢ ᱪᱟᱹᱞᱩᱭ ᱢᱮ, ᱪᱚᱞᱚ᱾ ᱴᱷᱤᱠ ᱜᱮᱭᱟ, ᱦᱮᱸ᱾ ᱪᱚᱞᱚ᱾ ᱪᱚᱞᱚ, ᱪᱚᱞᱚ, ᱪᱚᱞᱚ᱾ ᱪᱚᱞᱚ, ᱪᱟᱹᱞᱩᱭ ᱢᱮ, ᱪᱮᱫ ᱦᱚᱸ ᱟᱞᱚᱵᱤᱱ ᱵᱚᱛᱚᱨᱚᱜᱼᱟ, ᱵᱩᱡᱷᱟᱹᱣ? ᱤᱧ ᱢᱮᱱᱮᱫᱼᱟ, ᱪᱮᱫ ᱦᱚᱸ ᱟᱞᱚᱵᱤᱱ ᱵᱚᱛᱚᱨᱚᱜᱼᱟ᱾ ᱴᱷᱤᱠ ᱜᱮᱭᱟ, ᱪᱚᱞᱚ, ᱢᱟᱲᱟᱝ ᱥᱮᱱ ᱪᱚᱞᱚ ᱥᱮ᱾ ᱪᱟᱹᱞᱩᱭᱟᱹᱧ, ᱦᱮᱸ? ᱦᱚᱸ᱾ ᱪᱟᱹᱞᱩᱭᱟᱹᱧ᱾ ᱤᱧ ᱫᱚ ᱵᱚᱛᱚᱨ ᱜᱤᱧ ᱵᱩᱡᱷᱟᱹᱣᱮᱫᱼᱟ᱾ ᱛᱷᱟᱨ ᱛᱷᱟᱨᱟᱣ ᱜᱤᱧ ᱵᱩᱡᱷᱟᱹᱣᱮᱫᱼᱟ᱾ ᱟᱞᱚᱢ ᱵᱚᱛᱚᱨᱚᱜᱼᱟ, ᱟᱞᱚᱢ ᱵᱚᱛᱚᱨᱚᱜᱼᱟ᱾ ᱴᱷᱤᱠ ᱜᱮᱭᱟ᱾ ᱛᱷᱤᱨ ᱢᱮ, ᱪᱟᱹᱞᱩᱭᱟᱹᱧ᱾ ᱪᱤᱞᱤ ᱦᱚᱸ ᱵᱟᱹᱪᱩᱜ᱾ ᱵᱩᱡᱷᱟᱹᱣ ᱠᱮᱜᱼᱟᱢ ᱨᱚᱢᱮᱥ? ᱦᱚᱸ ᱫᱟ᱾ ᱟᱨ ᱵᱤᱴᱤ ᱠᱟᱡᱚᱞ? ᱦᱚᱸ᱾ ᱤᱧ ᱫᱚ ᱱᱤᱛᱚᱜ ᱦᱚᱸ ᱱᱟᱥᱮ ᱱᱟᱥᱮ ᱵᱚᱛᱚᱨ ᱫᱚᱧ ᱵᱩᱡᱷᱟᱹᱣᱮᱫ ᱜᱮᱭᱟ᱾ ᱧᱮᱞ ᱢᱮ ᱫᱟ, ᱦᱮᱸ᱾ ᱟᱢᱟᱜ ᱢᱚᱱᱮ ᱨᱮ ᱡᱩᱫᱤ ᱫᱤᱞ ᱫᱟᱲᱮ ᱛᱟᱢ ᱛᱟᱦᱮᱱᱟ, ᱦᱮᱸ᱾ ᱮᱱᱠᱷᱟᱱ ᱫᱚ ᱡᱟᱦᱟᱸ ᱛᱤᱱ ᱢᱟᱨᱟᱝ ᱵᱤᱯᱚᱫ ᱜᱮ ᱦᱤᱡᱩᱜ ᱢᱟ, ᱦᱮᱸ᱾ ᱚᱸᱰᱮ ᱠᱷᱚᱱ ᱫᱚ ᱱᱤᱦᱟᱹᱛᱤᱢ ᱵᱟᱧᱪᱟᱜ ᱜᱮᱭᱟ᱾ ᱟᱨ ᱡᱩᱫᱤ ᱟᱢᱟᱜ ᱢᱚᱱᱮ ᱨᱮ ᱫᱤᱞ ᱫᱟᱲᱮ ᱜᱮ ᱛᱟᱢ ᱵᱟᱹᱪᱩᱜᱼᱟ, ᱦᱮᱸ, ᱦᱮᱸ᱾ ᱮᱱᱠᱷᱟᱱ ᱫᱚ ᱢᱟᱨᱟᱝ ᱟᱢ ᱡᱟᱦᱟᱸ ᱟᱠᱟᱱ ᱜᱮ, ᱦᱮᱸ᱾ ᱦᱚᱯᱚᱱ ᱦᱚᱯᱚᱱ ᱠᱟᱛᱷᱟ ᱛᱮᱦᱚᱸ ᱟᱢ ᱫᱚᱢ ᱜᱚᱡ ᱩᱛᱟᱹᱨᱚᱜᱼᱟᱢ, ᱵᱩᱡᱷᱟᱹᱣ ᱠᱮᱜᱼᱟ ᱥᱮ? ᱯᱩᱨᱟᱹᱢ ᱜᱚᱡ ᱩᱛᱟᱹᱨᱚᱜᱼᱟ ᱥᱮ? ᱟᱫᱚ ᱵᱟᱠᱷᱟᱱ? ᱟᱢᱟᱜ ᱠᱟᱛᱷᱟ ᱟᱸᱡᱚᱢ ᱠᱟᱛᱮ ᱢᱚᱱᱮ ᱨᱮ ᱠᱟᱹᱴᱤᱡ ᱫᱤᱞ ᱫᱟᱲᱮ ᱦᱮᱡ ᱠᱟᱣᱫᱤᱧᱟ, ᱵᱩᱡᱷᱟᱹᱣ ᱥᱮ? ᱴᱷᱤᱠ, ᱴᱷᱤᱠ, ᱟᱫᱚ ᱴᱷᱤᱠ᱾ ᱱᱤᱛᱚᱜ ᱫᱚ ᱠᱟᱹᱴᱤᱡ ᱥᱟᱦᱟᱥ ᱧᱚᱜ ᱤᱧ ᱵᱩᱡᱷᱟᱹᱣᱮᱜᱼᱟ᱾ ᱱᱤᱛᱚᱜ ᱫᱚ ᱦᱚᱨ ᱵᱤᱨ ᱠᱚᱨᱮ ᱡᱩᱫᱤ ᱦᱚᱸ ᱵᱷᱩᱛ ᱠᱚᱠᱚ ᱩᱰᱩᱠᱚᱜᱼᱟ ᱟᱨ ᱵᱟᱝ ᱰᱟᱹᱱ ᱡᱩᱜᱤᱱ ᱠᱚᱠᱚ ᱩᱰᱩᱠᱚᱜᱼᱟ, ᱛᱚᱵᱮ ᱫᱚ ᱢᱚᱴᱷᱮ ᱢᱚᱴᱷᱮ ᱵᱟᱹᱧ ᱵᱚᱛᱚᱨᱚᱜᱼᱟ᱾ ᱦᱮᱛᱮᱭᱟ ᱵᱷᱟᱞᱟ, ᱱᱚᱣᱟ ᱚᱲᱟᱜ ᱨᱮᱫᱚ ᱦᱚᱲ ᱠᱚᱫᱚ ᱢᱮᱱᱟᱜ ᱠᱚᱣᱟ ᱥᱮ ᱵᱟᱝᱟ? ᱢᱤᱫ ᱦᱚᱲ ᱜᱟᱱ ᱦᱚᱸ ᱵᱟᱹᱧ ᱧᱮᱞᱮᱫ ᱠᱚᱫᱚ᱾ ᱢᱤᱫ ᱦᱚᱲ ᱢᱟ ᱡᱟᱦᱟᱸᱭᱮᱱ ᱜᱮ, ᱛᱟᱞᱟ ᱠᱮᱪᱟᱜ ᱜᱟᱱ ᱨᱮᱦᱚᱸ ᱵᱟᱠᱷᱟᱱ ᱧᱮᱞᱚᱜ ᱯᱮ, ᱛᱟᱞᱟ ᱠᱮᱪᱟᱜ ᱦᱚᱸ ᱵᱟᱠᱚ ᱧᱮᱞᱚᱜ ᱠᱟᱱᱟ᱾ ᱵᱟᱝᱟ, ᱦᱟᱯᱮ ᱠᱟᱹᱴᱤᱡ ᱤᱧ ᱦᱚᱦᱚ ᱧᱚᱜ ᱞᱮᱜᱮ, ᱤᱱᱟᱹ ᱛᱟᱯᱚᱨᱮ ᱵᱟᱰᱟᱭᱚᱜᱼᱟ᱾ ᱦᱚᱛᱚᱫ ᱜᱚ, ᱦᱚᱛᱚᱫ! ᱚᱠᱚᱭ ᱠᱚᱯᱮ ᱦᱟᱛᱟᱣᱟ ᱦᱚᱛᱚᱫ? ᱯᱩᱨᱟᱹ ᱮᱪ ᱮᱪ ᱦᱚᱛᱚᱫ ᱟᱹᱜᱩ ᱠᱟᱛᱮᱧ ᱦᱮᱡ ᱟᱠᱟᱱᱟ᱾ ᱮ ᱜᱚ ᱦᱚᱛᱚᱫ ᱜᱚ, ᱦᱚᱛᱚᱫ! ᱭᱟ, ᱚᱠᱚᱭ ᱦᱚᱸ ᱵᱟᱠᱚ ᱟᱸᱡᱚᱢᱮᱫ ᱫᱚ ᱦᱟᱞᱟ, ᱦᱮᱸ? ᱵᱟᱝᱟ, ᱦᱚᱦᱚ ᱨᱮᱱᱟᱜ ᱥᱤᱰᱩᱞ ᱠᱟᱹᱴᱤᱡ ᱤᱧ ᱪᱮᱧᱡᱽ ᱧᱚᱜᱟ, ᱯᱟᱞᱮᱱ ᱠᱚ ᱟᱸᱡᱚᱢ ᱮᱢᱟᱱ ᱠᱷᱟᱱ ᱫᱚ᱾ ᱴᱷᱤᱠ᱾ ᱪᱮᱫ ᱞᱮᱠᱟᱧ ᱦᱚᱦᱚ ᱞᱮᱠᱷᱟᱱ ᱫᱚᱠᱚ ᱟᱸᱡᱚᱢᱟ? ᱦᱚᱛᱚᱫ ᱜᱚ ᱦᱚᱛᱚᱫ, ᱮ ᱦᱚᱛᱚᱫ, ᱱᱮ ᱦᱚᱛᱚᱫ, ᱫᱮ ᱦᱚᱛᱚᱫ, ᱦᱚᱛᱚᱫ ᱜᱚ ᱦᱚᱛᱚᱫ᱾ ᱮᱪ ᱮᱪ ᱦᱚᱛᱚᱫ ᱟᱹᱜᱩ ᱠᱟᱛᱮᱧ ᱦᱮᱡ ᱟᱠᱟᱱᱟ, ᱵᱳᱢᱵᱟᱭ ᱠᱷᱚᱱᱟᱜ ᱤᱧ ᱟᱹᱜᱩ ᱟᱠᱟᱫ᱾ ᱦᱚᱛᱚᱫ ᱜᱚ ᱦᱚᱛᱚᱫ, ᱮᱪ ᱮᱪ ᱦᱚᱛᱚᱫ᱾ ᱚᱠᱚᱭ ᱠᱚᱯᱮ ᱦᱟᱛᱟᱣ ᱠᱷᱟᱱ ᱟᱭ ᱦᱚᱛᱚᱫ ᱤᱧ ᱟᱹᱜᱩ ᱟᱠᱟᱫᱼᱟ᱾ ᱡᱚᱢᱟᱯᱮ, ᱤᱡᱟᱯᱮ, ᱤᱡᱟᱯᱮ, ᱫᱟᱜᱟᱯᱮ, ᱫᱟᱜᱟᱯᱮ, ᱧᱩᱭᱟᱯᱮ, ᱟᱨᱦᱚᱸ ᱯᱮ ᱠᱩᱫᱟᱹᱣ ᱟᱹᱪᱩᱨᱤᱧᱟ ᱡᱚᱢ ᱞᱟᱹᱜᱤᱫ ᱛᱮ᱾ ᱦᱚᱛᱚᱫ ᱜᱚ ᱦᱚᱛᱚᱫ᱾ ᱢᱤᱫᱴᱟᱝ ᱟᱭᱰᱤᱭᱟ ᱧᱚᱜ ᱦᱩᱭᱩᱜᱼᱟ᱾ ᱱᱩᱠᱩ ᱫᱚ ᱥᱮᱨᱮᱧ ᱟᱛᱮ, ᱰᱮᱱᱥ ᱟᱛᱮ ᱤᱧ ᱦᱚᱦᱚ ᱟᱠᱚ ᱠᱷᱟᱱ ᱯᱟᱞᱮᱱ ᱠᱚ ᱦᱤᱡᱩᱜᱼᱟ᱾ ᱴᱷᱤᱠ ᱠᱟᱛᱷᱟ᱾ ᱪᱮᱫ ᱞᱮᱠᱟᱧ ᱪᱤᱠᱟᱹ ᱜᱚᱫᱟ? ᱦᱚᱛᱚᱫ, ᱦᱚᱛᱚᱫ, ᱫᱟᱫᱟ ᱵᱮᱨᱮᱞᱮ ᱦᱚᱛᱚᱫ᱾ ᱦᱚᱛᱚᱫ, ᱦᱚᱛᱚᱫ, ᱫᱟᱫᱟ ᱵᱮᱨᱮᱞᱮ ᱦᱚᱛᱚᱫ᱾ ᱤᱧ ᱥᱩᱨᱤᱧ ᱟᱹᱜᱩ ᱟᱠᱟᱫ HD ᱦᱚᱛᱚᱫ᱾ ᱭᱟ ᱢᱟ, ᱪᱮᱫ ᱞᱮᱠᱟᱧ ᱢᱮᱱ ᱠᱮᱜᱼᱟ? HD ᱫᱚ ᱵᱟᱝᱟ, HH ᱦᱚᱛᱚᱫ᱾ ᱦᱚᱛᱚᱫ, ᱦᱚᱛᱚᱫ, ᱫᱟᱫᱟ ᱵᱮᱨᱮᱞᱮ ᱦᱚᱛᱚᱫ᱾ ᱦᱚᱛᱚᱫ, ᱦᱚᱛᱚᱫ, ᱫᱟᱫᱟ ᱵᱮᱨᱮᱞᱮ ᱦᱚᱛᱚᱫ᱾ ᱤᱧ ᱥᱟᱶ ᱨᱤᱧ ᱟᱹᱜᱩ ᱟᱠᱟᱫ HH ᱦᱚᱛᱚᱫ᱾ ᱢᱟᱥᱮ ᱦᱟᱲᱟᱢ ᱦᱚᱛᱚᱫ᱾ ᱭᱟ, ᱦᱟᱹᱴ᱾ ᱪᱮᱫ ᱤᱧ ᱢᱮᱱ ᱠᱮᱜᱼᱟ? ᱦᱟᱲᱟᱢ ᱦᱚᱛᱚᱫ᱾ ᱟᱞᱮ ᱚᱲᱟᱜ ᱨᱮ ᱫᱚᱭᱟ ᱟᱢ ᱫᱚ ᱚᱠᱚᱭ? ᱟᱯᱮ ᱚᱲᱟᱜ ᱨᱮᱫᱚ ᱪᱮᱫ ᱤᱧ ᱫᱚ ᱵᱟᱹᱧ ᱦᱮᱡ ᱫᱟᱲᱮᱭᱟᱜᱼᱟ ᱥᱮᱭᱟ? ᱭᱟ, ᱦᱮᱡ ᱫᱚᱢ ᱦᱤᱡᱩᱜᱼᱟ᱾ ᱪᱮᱫ ᱱᱚᱰᱮ ᱦᱟᱲᱟᱢ ᱦᱚᱛᱚᱫ ᱮᱢ ᱞᱟᱹᱭᱮᱜᱼᱟ? ᱪᱮᱫ ᱠᱟᱛᱷᱟ ᱪᱮᱫ? ᱭᱟ, ᱦᱟᱲᱟᱢ ᱦᱚᱛᱚᱫ ᱫᱚ ᱵᱟᱝᱟ᱾ ᱟᱫᱚ? ᱴᱟᱴᱠᱟ ᱜᱮ ᱢᱚᱪᱟ ᱠᱷᱚᱱ ᱥᱞᱤᱯ ᱚᱰᱚᱠ ᱮᱱ ᱛᱤᱧᱟ ᱦᱟᱲᱟᱢ ᱦᱚᱛᱚᱫ ᱫᱚ᱾ ᱚᱦᱚ᱾ ᱢᱟᱱᱮ ᱱᱚᱣᱟ ᱫᱚ HH ᱦᱚᱛᱚᱫ ᱟᱹᱜᱩ ᱠᱟᱛᱮᱧ ᱦᱤᱡᱩᱜ ᱠᱟᱱᱟ, HH ᱦᱚᱛᱚᱫ᱾ SS ᱢᱟᱱᱮ? HH ᱜᱮ ᱦᱟᱲᱟᱢ ᱦᱚᱛᱚᱫ ᱢᱟ᱾ ᱭᱟ, ᱵᱟᱝ ᱜᱮ᱾ ᱟᱫᱚ? HH ᱦᱚᱛᱚᱫ ᱢᱟᱱᱮ ᱫᱚ ᱦᱟᱭᱵᱨᱤᱰ ᱦᱚᱛᱚᱫ᱾ ᱚᱦᱚ, ᱦᱟᱭᱵᱨᱤᱰ ᱱᱚᱣᱟ ᱫᱚ ᱦᱚᱛᱚᱫ᱾ ᱟᱵᱚ ᱤᱱᱰᱤᱭᱟ ᱨᱮᱫᱚ ᱵᱟᱭ ᱧᱟᱢᱚᱜᱼᱟ᱾ ᱟᱫᱚ? ᱱᱚᱣᱟ ᱫᱚ ᱦᱟᱱᱟ ᱵᱳᱢᱵᱟᱭ ᱠᱷᱚᱱᱤᱧ ᱟᱹᱜᱩ ᱟᱠᱟᱫᱼᱟ᱾ ᱟᱪᱪᱷᱟ, ᱟᱪᱪᱷᱟ, ᱵᱳᱢᱵᱟᱭ ᱫᱚ ᱤᱱᱰᱤᱭᱟ ᱵᱟᱦᱨᱮ ᱨᱮ᱾ ᱚᱱᱟ ᱫᱚ ᱤᱱᱰᱤᱭᱟ ᱵᱟᱦᱨᱮ ᱥᱮᱱ ᱨᱮ᱾ ᱟᱪᱪᱷᱟ᱾ ᱦᱟᱱᱛᱮ ᱨᱮ ᱚᱱᱟ ᱫᱚ ᱠᱷᱩᱵ ᱡᱷᱟᱹᱞ, ᱚᱱᱟ ᱠᱚᱫᱚ ᱟᱯᱮ ᱫᱚ ᱵᱟᱯᱮ ᱧᱮᱞ ᱟᱠᱟᱫ᱾ ᱠᱷᱟᱹᱞᱤ ᱤᱧ ᱛᱮᱫ ᱤᱧ ᱪᱟᱞᱟᱜ ᱠᱟᱱᱟᱧ, ᱧᱮᱞ ᱟᱹᱜᱩ ᱟᱠᱟᱫ ᱢᱮᱱᱛᱮ ᱟᱹᱜᱩ ᱛᱚᱨᱟᱧ ᱦᱮᱡ ᱟᱠᱟᱱᱟ᱾ ᱴᱷᱤᱠ ᱜᱮᱭᱟ, ᱴᱷᱤᱠ ᱜᱮᱭᱟ᱾ ᱠᱟᱹᱴᱤᱡ ᱤᱧ ᱦᱚᱸ ᱩᱛᱩ ᱵᱟᱲᱟ ᱠᱟᱛᱮ ᱡᱚᱢ ᱧᱚᱜ ᱦᱩᱭᱩᱜᱼᱟ᱾ ᱛᱤᱱᱟᱹᱜ ᱮᱢ ᱫᱟᱢᱟᱜ ᱠᱟᱱᱟ ᱛᱮ? ᱟᱬᱜᱚ ᱦᱚᱪᱚᱧ ᱢᱮ᱾ ᱛᱤᱱᱟᱹᱜ ᱮᱢ ᱫᱟᱢᱟᱜ ᱠᱟᱱᱟ ᱞᱟᱹᱭ ᱢᱮ ᱫᱚ᱾ ᱢᱤᱫᱴᱟᱝ ᱵᱚᱥᱛᱟ ᱨᱮ ᱢᱤᱫᱴᱟᱝ ᱠᱟᱛᱮ ᱤᱧ ᱫᱚᱦᱚ ᱟᱠᱟᱫᱼᱟ᱾ ᱱᱚᱣᱟ 50 ᱴᱟᱠᱟ ᱠᱟᱛᱮ ᱤᱧ ᱟᱹᱠᱷᱨᱤᱧᱮᱜᱼᱟ᱾ 50 ᱴᱟᱠᱟ? 50 ᱴᱟᱠᱟ ᱠᱟᱛᱮ ᱤᱧ ᱟᱹᱠᱷᱨᱤᱧᱮᱜᱼᱟ᱾ ᱵᱷᱟᱹᱜᱤ ᱜᱮᱭᱟ ᱛᱚ, ᱥᱤᱵᱤᱞ ᱜᱮᱭᱟ ᱛᱚ? ᱥᱤᱵᱤᱞᱟ ᱢᱟᱱᱮ ᱮᱠ ᱱᱚᱢᱵᱚᱨ ᱥᱤᱵᱤᱞ᱾ ᱮᱠᱷᱮᱱ ᱱᱚᱝᱠᱟ ᱮᱠᱷᱮᱱᱟᱜ ᱛᱮ ᱡᱩᱫᱤᱢ ᱩᱛᱩᱭᱟ, ᱦᱚᱭᱛᱳ ᱥᱤᱵᱤᱞᱟ ᱵᱟᱭ ᱥᱤᱵᱤᱞᱟ ᱩᱱᱟᱹᱜ ᱜᱮᱨᱮᱱᱴᱤ ᱵᱟᱹᱧ ᱞᱟᱹᱭ ᱫᱟᱲᱮᱭᱟᱜ ᱠᱟᱱᱟ᱾ ᱟᱢ ᱰᱤᱡᱮ ᱥᱟᱞᱟᱜ ᱩᱛᱩᱭ ᱢᱮ, ᱯᱩᱨᱟᱹ ᱪᱚᱠᱟᱪᱚᱠ ᱥᱤᱵᱤᱞᱟ᱾ ᱰᱤᱡᱮ ᱥᱟᱞᱟᱜ? ᱰᱤᱡᱮ ᱥᱟᱞᱟᱜ᱾ ᱴᱷᱤᱠ ᱜᱮᱭᱟ᱾ ᱰᱤᱡᱮ ᱢᱟᱱᱮᱢ ᱵᱩᱡᱷᱟᱹᱣ ᱠᱟᱱᱟ ᱛᱚ? ᱦᱮᱸ᱾ ᱪᱮᱫ ᱢᱟᱥᱮ? ᱰᱤᱡᱮ ᱢᱟᱱᱮ ᱚᱱᱟ ᱠᱚ ᱢᱟᱭᱤᱠ ᱥᱟᱞᱟᱜ ᱠᱚ ᱮᱱᱮᱡ ᱫᱚ, ᱰᱤᱡᱮ, ᱰᱤᱡᱮ, ᱰᱤᱡᱮ᱾ ᱭᱟ, ᱚᱱᱟ ᱰᱤᱡᱮ ᱫᱚ ᱵᱟᱝᱟ᱾ ᱟᱫᱚ? ᱱᱚᱣᱟ ᱫᱚ ᱦᱩᱭᱩᱜ ᱠᱟᱱᱟ D for ᱰᱟᱝᱨᱤ, J for ᱡᱤᱞ, ᱰᱟᱝᱨᱤ ᱡᱤᱞ᱾ ᱟᱪᱪᱷᱟ᱾ ᱰᱟᱝᱨᱤ ᱡᱤᱞ ᱥᱟᱞᱟᱜ ᱱᱚᱣᱟ HH ᱦᱚᱛᱚᱫ ᱡᱩᱫᱤ ᱩᱛᱩ ᱠᱟᱛᱮᱢ ᱡᱚᱢᱟ, ᱦᱮᱸ, ᱜᱟᱯᱟ ᱢᱮᱭᱟᱝ ᱠᱷᱟᱱ ᱜᱮ ᱛᱟᱞᱟᱢ ᱠᱩᱫᱟᱹᱣ ᱟᱹᱪᱩᱨᱤᱧᱟ ᱟᱫᱚ᱾ ᱟᱫᱚ? ᱴᱷᱤᱠ ᱜᱮᱭᱟ, ᱴᱷᱤᱠ᱾ ᱯᱚᱭᱥᱟ ᱱᱮ, ᱯᱚᱭᱥᱟ᱾ ᱯᱚᱭᱥᱟ ᱫᱮ᱾ ᱴᱷᱤᱠ ᱜᱮᱭᱟ᱾ ᱵᱚᱥᱛᱟ ᱥᱚᱦᱚᱧ ᱮᱢᱟᱦᱟᱢ ᱠᱟᱱᱟ, ᱦᱮᱸ? ᱵᱚᱥᱛᱟ ᱥᱚᱦᱚ ᱤᱫᱤ ᱢᱮ ᱫᱩ᱾ ᱜᱟᱯᱟ ᱪᱮᱫ ᱫᱷᱤᱱᱟᱹᱝ ᱠᱷᱟᱱ ᱜᱮᱛᱚᱢ ᱠᱩᱫᱟᱹᱣ ᱟᱹᱪᱩᱨᱤᱧᱟ ᱟᱫᱚ᱾ ᱴᱷᱤᱠ ᱜᱮᱭᱟ, ᱦᱮᱸ᱾ ᱴᱷᱤᱠ ᱜᱮᱭᱟ ᱢᱟ, ᱦᱮᱸ᱾ ᱦᱟᱛᱟᱱᱟ, ᱦᱟᱛᱟᱱᱟ, ᱫᱟᱫᱟ, ᱦᱟᱛᱟᱱᱟ, ᱦᱟᱛᱟᱱ᱾ ᱪᱮᱫ ᱮᱢ ᱥᱮᱨᱮᱧᱮᱜᱼᱟ? ᱟᱨ ᱚᱠᱟᱛᱮᱢ ᱪᱟᱞᱟᱣ ᱞᱮᱱᱟ ᱞᱟᱹᱭ ᱢᱮᱥᱮ? ᱱᱚᱣᱟ ᱦᱚᱛᱚᱫ ᱟᱹᱜᱩ, ᱥᱮᱨᱮᱧ ᱟᱹᱜᱩᱭ ᱤᱧ ᱛᱚᱨᱟ᱾ ᱦᱟᱛᱟᱱᱟ, ᱦᱟᱛᱟᱱᱟ, ᱫᱟᱫᱟ, ᱦᱟᱛᱟᱱᱟ, ᱦᱟᱛᱟᱱ᱾ ᱤᱧ ᱥᱟᱞᱟᱜ ᱢᱮᱱᱟᱜᱼᱟ HH ᱦᱚᱛᱚᱫ, ᱢᱟᱱᱮ ᱦᱟᱲᱟᱢ, ᱵᱟᱝᱟ, ᱪᱮᱫ ᱮ ᱞᱟᱹᱭ ᱠᱮᱜᱼᱟ ᱩᱱᱤ? ᱚᱠᱚᱭ? ᱦᱟᱭᱵᱨᱤᱰ ᱦᱚᱛᱚᱫ᱾ ᱚᱠᱚᱭ? ᱩᱱᱤ ᱫᱚᱠᱟᱱ ᱵᱟᱞᱟ, ᱟᱹᱠᱷᱨᱤᱧ ᱵᱟᱞᱟ᱾ ᱪᱮᱫ ᱠᱟᱱᱟ ᱱᱚᱣᱟ ᱫᱚ? ᱦᱚᱛᱚᱫ᱾ ᱦᱚᱛᱚᱫ? ᱦᱳᱭ᱾ ᱱᱩᱱ ᱥᱮᱬᱟ ᱦᱚᱛᱚᱫ? ᱦᱳᱭ, ᱞᱟᱹᱭ ᱠᱮᱜᱼᱟᱭ ᱦᱟᱭᱵᱨᱤᱰ ᱦᱚᱛᱚᱫ᱾ HH ᱦᱚᱛᱚᱫ ᱨᱮᱱᱟᱜ ᱧᱩᱛᱩᱢ ᱫᱚ ᱦᱟᱭᱵᱨᱤᱰ ᱦᱚᱛᱚᱫ᱾ ᱵᱟᱭ ᱧᱮᱞ ᱦᱚᱪᱚᱣᱟᱫᱤᱧᱟ, ᱞᱟᱹᱭᱮᱫᱼᱟᱭ ᱰᱟᱭᱨᱮᱠᱴ ᱜᱮᱥ ᱛᱮ ᱩᱛᱩ ᱩᱛᱟᱹᱨ᱾ ᱛᱮᱦᱮᱧ ᱫᱚ ᱵᱷᱟᱹᱜᱤ ᱧᱚᱜ ᱞᱟᱝ ᱩᱛᱩ ᱟᱨ ᱠᱚᱲᱟ ᱯᱮ ᱫᱤᱱ ᱜᱟᱱ ᱞᱟᱝ ᱦᱩᱭᱩᱜ᱾ ᱮ ᱜᱚ, ᱦᱮᱸ? ᱱᱚᱣᱟ ᱫᱚ ᱪᱮᱫ ᱦᱚᱛᱚᱫ ᱛᱟᱢ? ᱦᱟᱭᱵᱨᱤᱰ ᱦᱚᱛᱚᱫ᱾ ᱦᱟᱭᱵᱨᱤᱰ ᱦᱚᱛᱚᱫ ᱢᱮ, ᱡᱟᱱᱛᱮ ᱦᱚᱛᱚᱫ᱾ ᱟᱫᱚ? ᱱᱚᱣᱟ ᱫᱚ ᱦᱟᱲᱟᱢ ᱦᱚᱛᱚᱫ ᱠᱟᱱᱟ᱾ ᱱᱚᱣᱟ ᱠᱚᱫᱚ ᱵᱟᱠᱚ ᱩᱛᱩᱭᱟ᱾ ᱦᱟᱲᱟᱢ ᱦᱚᱛᱚᱫ? ᱟᱫᱚ? ᱯᱩᱨᱟᱹ ᱦᱟᱲᱟᱢᱟ? ᱯᱩᱨᱟᱹ ᱦᱟᱲᱟᱢᱟ, ᱱᱚᱣᱟ ᱢᱟ ᱨᱚᱦᱚᱲ ᱪᱟᱵᱟ ᱟᱠᱟᱱᱟ᱾ ᱱᱚᱣᱟ ᱫᱚ ᱪᱤᱞᱤ ᱩᱛᱩᱣᱟᱭ ᱢᱟᱥᱮ? ᱩᱱᱤ ᱫᱚ ᱠᱟᱭᱫᱟ ᱦᱚᱴᱚ ᱟᱠᱟᱫ ᱢᱮᱭᱟ ᱟᱢ ᱫᱚ᱾ ᱯᱩᱭᱥᱟᱹ ᱛᱚᱵᱮ ᱜᱟᱸᱰᱟ᱾ ᱛᱤᱱᱟᱹᱜ ᱛᱮᱢ ᱦᱟᱛᱟᱣ ᱠᱟᱜᱼᱟ? 50 ᱴᱟᱠᱟ᱾ 50 ᱴᱟᱠᱟ? ᱪᱟᱞᱟᱜ ᱢᱮ, ᱟᱢ ᱯᱩᱭᱥᱟᱹ ᱠᱚᱭᱚᱜ ᱜᱮᱢ ᱪᱟᱞᱟᱜ ᱢᱮ ᱩᱱᱤ᱾ ᱦᱟᱯᱮ ᱛᱚᱵᱮᱧ ᱪᱟᱞᱟᱜ ᱠᱟᱱᱟ᱾ ᱚᱠᱚᱭ ᱩᱛᱩᱭᱟ ᱢᱟᱥᱮ? ᱥᱮᱱᱚᱜ ᱠᱟᱹᱱᱟᱹᱧ᱾ ᱪᱟᱞᱟᱜ ᱢᱮ᱾ ᱮ ᱦᱤᱞᱤ, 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 ᱦᱟᱯᱮ, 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 ᱦᱟᱯᱮ᱾ ᱦᱚᱛᱚᱫ, ᱦᱚᱛᱚᱫ, ᱦᱤᱞᱤ, ᱦᱚᱛᱚᱫ, ᱦᱚᱛᱚᱫ᱾ ᱦᱚᱛᱚᱫ, ᱦᱚᱛᱚᱫ, ᱦᱤᱞᱤ, ᱪᱮᱪᱮ ᱦᱚᱛᱚᱫ᱾ ᱤᱧ ᱥᱟᱶᱨᱤᱧ ᱟᱹᱜᱩ ᱟᱠᱟᱫ ᱦᱟᱭᱵᱨᱤᱰ ᱦᱚᱛᱚᱫ᱾ ᱦᱟᱛᱟᱣᱟᱢ? ᱪᱮᱫ ᱞᱮᱠᱟᱱᱟᱜ ᱦᱚᱛᱚᱫ ᱠᱟᱱᱟ? 50 ᱴᱟᱠᱟ, 50 ᱴᱟᱠᱟ᱾ ᱦᱟᱭᱵᱨᱤᱰ ᱦᱚᱛᱚᱫ᱾ ᱱᱚᱰᱮ ᱫᱚ ᱤᱱᱰᱤᱭᱟ ᱨᱮᱫᱚ ᱵᱟᱹᱪᱩᱜᱼᱟ ᱱᱚᱝᱠᱟᱱ ᱦᱚᱛᱚᱫ ᱫᱚ᱾ ᱱᱚᱣᱟ ᱰᱟᱭᱨᱮᱠᱴ ᱦᱟᱱᱟ ᱵᱳᱢᱵᱟᱭ ᱠᱷᱚᱱᱤᱧ ᱟᱹᱜᱩ ᱟᱠᱟᱫ᱾ ᱟᱵᱚ ᱱᱚᱣᱟ ᱤᱱᱰᱤᱭᱟ ᱨᱮᱱ ᱦᱚᱲ ᱢᱟ ᱚᱠᱚᱭ ᱦᱚᱸ ᱚᱱᱠᱟ ᱵᱟᱠᱚ ᱪᱟᱞᱟᱜ ᱠᱟᱱᱟ, ᱠᱷᱩᱫ ᱤᱧ ᱮᱠᱞᱟ ᱜᱤᱧ ᱪᱟᱞᱟᱜ ᱠᱟᱱᱟ᱾ ᱡᱚᱢᱟᱢ, ᱡᱚᱢᱟᱢ, ᱤᱡᱟᱢ, ᱤᱡᱟᱢ, ᱫᱟᱜᱟᱢ, ᱫᱟᱜᱟᱢ, ᱧᱩᱭᱟᱢ᱾ ᱟᱨ ᱡᱩᱫᱤᱢ ᱡᱚᱢ ᱟᱠᱟᱫᱼᱟ ᱥᱮ, ᱜᱟᱯᱟ ᱠᱷᱟᱱ ᱜᱮᱢ ᱠᱩᱫᱟᱹᱣ ᱵᱟᱲᱟᱭᱤᱧᱟ ᱤᱧ ᱜᱮ᱾ ᱵᱩᱡᱷᱟᱹᱣ ᱠᱮᱜᱼᱟᱢ? ᱟᱫᱚ ᱟᱢ ᱫᱚ ᱪᱮᱫ ᱞᱮᱠᱟ ᱨᱮᱢ ᱵᱟᱲᱟᱭ ᱠᱮᱫ ᱤᱧ ᱦᱚᱛᱚᱫ ᱤᱧ ᱦᱟᱛᱟᱣᱟ ᱢᱮᱱᱛᱮ? ᱵᱟᱝᱟ, ᱢᱟᱱᱮ ᱤᱧ ᱫᱚ ᱱᱚᱝᱠᱟ ᱜᱮ ᱦᱚᱨ ᱦᱚᱨ ᱛᱮ ᱚᱲᱟᱜ ᱚᱲᱟᱜ ᱤᱧ ᱟᱥᱮᱱ ᱵᱟᱲᱟᱭᱮᱫᱼᱟ᱾ ᱤᱱᱟᱹ ᱦᱤᱱᱟᱹ ᱚᱲᱟᱜ ᱨᱮᱜᱮ ᱢᱤᱫᱴᱟᱝ ᱠᱚ ᱦᱟᱛᱟᱣ ᱟᱠᱟᱫ᱾ ᱟᱨᱦᱚᱸ ᱱᱚᱰᱮᱧ ᱧᱮᱞ ᱧᱟᱢ ᱠᱮᱫ ᱢᱮᱭᱟ, ᱟᱢ ᱯᱟᱞᱮᱢ ᱦᱟᱛᱟᱣᱟ, ᱟᱫᱚ ᱚᱱᱟ ᱠᱷᱟᱹᱛᱤᱨᱤᱧ ᱞᱟᱹᱭᱟᱢ ᱠᱟᱱᱟ᱾ ᱡᱤᱱᱤᱥᱴᱟᱜ ᱪᱮᱫ ᱞᱮᱠᱟᱱᱟ? ᱡᱤᱱᱤᱥᱴᱟᱜ ᱯᱩᱨᱟᱹ ᱯᱤᱭᱳᱨ, ᱮᱠ ᱱᱚᱢᱵᱚᱨ᱾ ᱮᱠ ᱱᱚᱢᱵᱚᱨ, ᱮᱠ ᱱᱚᱢᱵᱚᱨ ᱢᱟᱱᱮ ᱪᱮᱫ ᱞᱮᱠᱟ? ᱟᱨᱦᱚᱸ ᱰᱤᱡᱮ ᱠᱟᱹᱴᱤᱡ ᱢᱮᱥᱟ ᱧᱚᱜ ᱦᱩᱭᱩᱜᱼᱟ᱾ D for ᱰᱟᱝᱨᱤ, J for ᱡᱤᱞ᱾ ᱰᱟᱝᱨᱤ ᱡᱤᱞᱮᱢ ᱢᱮᱥᱟᱭᱟ, ᱩᱛᱩᱭᱟᱢ᱾ ᱢᱚᱠᱟ ᱠᱷᱚᱱ ᱡᱩᱫᱤ ᱵᱟᱢ ᱡᱟᱞ ᱟᱠᱟᱜᱼᱟ ᱢᱮᱱᱠᱷᱟᱱ᱾ ᱫᱮᱥᱮ ᱫᱮᱠᱷᱟᱣ ᱢᱮ, ᱫᱮᱠᱷᱟᱣ ᱢᱮ, ᱫᱮ᱾ ᱫᱮᱠᱷᱟᱣᱟᱹᱧ ᱢᱟᱱᱮ ᱫᱚ ᱟᱫᱚ ᱟᱹᱠᱷᱨᱤᱧ ᱞᱟᱹᱜᱤᱫ ᱤᱧ ᱦᱮᱡ ᱟᱠᱟᱱᱟ, ᱢᱟᱱᱮ ᱫᱮᱠᱷᱟᱣ ᱦᱩᱭᱩᱜ ᱜᱮᱭᱟ ᱥᱮ᱾ ᱵᱩᱨᱟᱹ ᱵᱟᱭ ᱨᱟᱲᱟᱜ ᱠᱟᱱᱟ, ᱵᱩᱨᱟᱹ ᱢᱮᱥᱟ ᱜᱮ ᱫᱩ ᱤᱫᱤ ᱢᱮ ᱫᱩ᱾ ᱵᱩᱨᱟᱹ ᱢᱮᱥᱟ ᱜᱮ ᱤᱫᱤ ᱢᱮ, ᱠᱷᱟᱹᱞᱤ ᱯᱩᱭᱥᱟᱹ ᱛᱮᱫ ᱤᱧ ᱫᱚ ᱮᱢᱟᱦᱟᱹᱧ ᱢᱮ᱾ ᱪᱮᱫ ᱞᱮᱠᱟ ᱟᱫᱚᱢ ᱛᱚᱞ ᱠᱮᱜᱼᱟ? ᱛᱚᱞ ᱠᱮᱜᱼᱟᱹᱧ ᱢᱤᱫᱴᱟᱝ ᱵᱤᱱᱴᱷᱤ ᱛᱮᱱᱟᱜ ᱛᱮ ᱱᱟᱦᱟᱜ ᱜᱮᱫ ᱦᱚᱪᱚ ᱢᱮ, ᱵᱩᱡᱷᱟᱹᱣ ᱥᱮ? ᱦᱮᱸ᱾ ᱵᱤᱱᱴᱷᱤ ᱛᱮᱱᱟᱜ ᱛᱮ ᱜᱮᱫ ᱦᱚᱪᱚ ᱢᱮ ᱟᱨ ᱩᱛᱩ ᱠᱟᱛᱮᱢ ᱡᱚᱢ ᱢᱮ᱾ ᱮᱠ ᱱᱚᱢᱵᱚᱨ ᱢᱟᱞ ᱠᱟᱱᱟ ᱯᱨᱟ᱾ ᱦᱚᱛᱚᱫ ᱠᱟᱱᱟ ᱥᱮ ᱵᱟᱝ ᱠᱟᱱᱟ, ᱤᱧ ᱫᱟᱣ᱾ ᱟᱢ ᱧᱮᱞ ᱢᱮᱥᱮ, ᱧᱮᱞ ᱢᱮ, ᱟᱢ ᱪᱟᱯᱩ ᱵᱤᱰᱟᱹᱣ ᱢᱮ, ᱠᱷᱟᱹᱞᱤ ᱚᱱᱟ ᱱᱚᱣᱟ ᱵᱟᱭ ᱨᱟᱲᱟᱜ ᱠᱟᱱᱟ, ᱵᱩᱡᱷᱟᱹᱣ ᱥᱮ? ᱵᱟᱵᱮᱨ ᱵᱟᱭ ᱨᱟᱲᱟᱜ ᱠᱟᱱᱟ ᱢᱮᱱᱛᱮ, ᱵᱟᱠᱷᱟᱱ ᱨᱟᱲᱟ ᱠᱟᱛᱮᱧ ᱫᱮᱠᱷᱟᱣ ᱢᱮᱭᱟ᱾ ᱵᱤᱱᱴᱷᱤ ᱛᱮ ᱜᱮᱫ ᱦᱚᱪᱚ ᱜᱚᱫ ᱠᱟᱜ ᱢᱮ ᱟᱨ ᱤᱫᱤ ᱢᱮ ᱫᱩ᱾ ᱦᱮᱸ, ᱤᱧ ᱫᱚ ᱠᱷᱟᱹᱞᱤ ᱯᱩᱭᱥᱟᱹ ᱛᱮᱫ ᱟᱹᱜᱩᱭ ᱢᱮ᱾ ᱦᱟᱯᱮ ᱟᱞᱚᱢ ᱡᱷᱤᱡᱟ, ᱟᱞᱚᱢ ᱡᱷᱤᱡᱟ, ᱚᱱᱟ ᱴᱟᱹᱴᱤ ᱫᱩᱣᱟᱹᱨ ᱟᱞᱚᱢ ᱡᱷᱤᱡᱟ, ᱟᱞᱚᱢ ᱡᱷᱤᱡᱟ, ᱚᱱᱟ ᱦᱚᱛᱚᱫ ᱫᱚᱦᱚᱭ ᱢᱮ, ᱞᱚᱜᱚᱱ ᱫᱚᱦᱚᱭ ᱢᱮ, ᱦᱤᱞᱤ, ᱞᱚᱜᱚᱱ ᱫᱚᱦᱚᱭ ᱢᱮ, ᱫᱚᱦᱚᱭ ᱢᱮ᱾ ᱪᱮᱫ ᱦᱚᱛᱚᱫ ᱠᱟᱱᱟ ᱱᱚᱣᱟ ᱥᱟᱵ? ᱢᱟ ᱥᱟᱵ ᱢᱮ᱾ ᱪᱮᱫ ᱦᱚᱛᱚᱫ ᱠᱟᱱᱟ ᱢᱟᱲᱟᱝ ᱞᱟᱹᱭ ᱢᱮ᱾ ᱢᱟᱲᱟᱝ ᱞᱟᱹᱭ ᱢᱮ ᱪᱮᱫ ᱦᱚᱛᱚᱫ ᱠᱟᱱᱟ? ᱚᱱᱟ ᱢᱟ ᱦᱟᱲᱟᱢ ᱦᱚᱛᱚᱫ ᱠᱟᱱᱟ᱾ ᱦᱟᱲᱟᱢ ᱦᱚᱛᱚᱫ ᱠᱟᱱᱟ᱾ ᱱᱚᱝᱠᱟᱱᱟᱜ ᱜᱮ ᱚᱸᱰᱮ ᱦᱚᱸᱭ ᱫᱚᱦᱚ ᱠᱟᱜᱼᱟᱭ᱾ ᱩᱱᱤ ᱠᱷᱟᱹᱞᱤ ᱯᱩᱭᱥᱟᱹᱭ ᱤᱫᱤᱭᱮᱫᱼᱟᱭ ᱟᱨ ᱚᱱᱟ ᱠᱷᱟᱹᱛᱤᱨ ᱱᱚᱣᱟ ᱠᱚᱫᱚ ᱛᱚᱞ ᱠᱟᱛᱮ ᱟᱹᱜᱩ ᱠᱟᱜᱼᱟᱭ, ᱵᱟᱢ ᱨᱟᱲᱟ ᱫᱟᱲᱮᱭᱟᱜᱼᱟ᱾ ᱚᱦᱚ᱾ ᱚᱲᱟᱜ ᱤᱫᱤ ᱠᱟᱛᱮ ᱡᱚᱠᱷᱚᱱᱮᱢ ᱨᱟᱲᱟᱭᱟ, ᱱᱚᱜᱼᱚᱭ ᱱᱟᱢ ᱧᱟᱢᱟ᱾ ᱤᱧᱤᱧ ᱧᱟᱢ ᱠᱮᱜᱼᱟ ᱯᱟᱨᱟ, ᱩᱱᱤ ᱫᱚᱧ ᱚᱠᱟ ᱥᱮᱫ ᱞᱟᱝ ᱫᱟᱹᱲ ᱦᱚᱪᱚ ᱠᱮᱫᱟ? ᱦᱟᱹᱱᱤ, ᱦᱟᱹᱱᱤ ᱫᱟᱹᱲ ᱠᱟᱜᱼᱟᱭ᱾ ᱪᱚᱞᱚ, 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 ᱚᱱᱟ Oh no! No, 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 no. ᱜᱚᱡ ᱮᱱᱟᱭ᱾ ᱦᱤᱞᱤ, ᱜᱚᱡ ᱮᱱᱟᱭ, ᱱᱩᱭ ᱫᱚᱭ ᱜᱚᱡ ᱮᱱᱟᱭ᱾ ᱢᱟᱥᱮ᱾ ᱩᱦ᱾ ᱦᱟᱯᱟ ᱠᱚ ᱨᱟᱹᱯᱩᱫ ᱪᱟᱵᱟᱭᱮᱱ ᱛᱤᱧᱟ᱾ ᱱᱩᱭ ᱫᱚ ᱜᱚᱡ ᱮᱱᱟᱭ ᱪᱮᱫ ᱪᱚ᱾ ᱜᱚᱡ ᱮᱱᱟᱭ, ᱜᱚᱡ ᱮᱱᱟᱭ ᱟᱨ ᱵᱩᱪᱩᱭᱟ᱾ ᱤᱧ ᱦᱚᱧ ᱞᱟᱸᱜᱟ ᱪᱟᱵᱟᱭᱮᱱ ᱫᱚ᱾ ᱛᱤᱥᱩ ᱛᱤ ᱞᱟᱸᱜᱟ? ᱦᱳᱭ, ᱛᱤᱥᱩ ᱛᱤ ᱞᱟᱸᱜᱟ᱾ ᱵᱩᱡᱷᱟᱹᱣ ᱥᱮ ᱦᱤᱞᱤ, ᱠᱟᱛᱷᱟ ᱦᱩᱭᱩᱜ ᱠᱟᱱᱟ, ᱢᱟᱱᱮ ᱱᱮᱛᱟᱨ ᱱᱚᱜᱼᱚᱭ ᱱᱚᱝᱠᱟᱱ ᱠᱚ ᱛᱤᱱᱟᱹᱜ ᱜᱟᱱ ᱪᱚᱝ ᱟᱹᱰᱤ ᱜᱟᱱ ᱴᱷᱚᱠᱚ ᱦᱚᱲ ᱠᱚ ᱫᱟᱬᱟᱱ ᱠᱟᱱᱟ, ᱢᱟᱱᱮ ᱟᱹᱰᱤ ᱮᱲᱮ ᱦᱚᱲ ᱠᱚ ᱫᱟᱬᱟᱱ ᱠᱟᱱᱟ᱾ ᱱᱤᱛᱚᱜ ᱟᱨ ᱥᱤᱛᱩᱝ ᱫᱤᱱ ᱠᱟᱱᱟ ᱥᱮ᱾ ᱥᱤᱛᱩᱝ ᱫᱤᱱ ᱠᱟᱱᱟ ᱥᱮ, ᱢᱟᱱᱮ ᱱᱚᱜᱼᱚ ᱱᱚᱝᱠᱟ ᱦᱚᱛᱚᱫ ᱱᱟᱦᱟᱜ ᱚᱱᱟ ᱦᱟᱲᱟᱢ ᱦᱚᱛᱚᱫ ᱟᱹᱜᱩ ᱠᱟᱛᱮ ᱞᱟᱹᱭᱮᱫᱼᱟᱭ ᱦᱟᱭᱵᱨᱤᱰ ᱦᱚᱛᱚᱫ, ᱵᱩᱡᱷᱟᱹᱣ? ᱵᱟᱝ ᱵᱟᱲᱟᱭ ᱦᱚᱲ ᱫᱚᱭ ᱦᱟᱛᱟᱣᱟᱭ᱾ ᱟᱫᱚ ᱟᱞᱟᱝ ᱢᱮᱱᱛᱮ ᱪᱮᱞᱟᱝ ᱠᱩᱫᱟᱹᱣ ᱥᱮᱴᱮᱨ ᱠᱮᱫᱟ, ᱵᱩᱰᱷᱤ ᱦᱚᱲ ᱠᱷᱟᱱ ᱫᱚ, ᱵᱩᱰᱷᱤ ᱦᱚᱲ ᱠᱷᱟᱱ ᱫᱚ ᱪᱤᱠᱟᱹ? ᱵᱩᱰᱷᱤ ᱦᱚᱲ ᱢᱟ ᱵᱟᱭ ᱠᱩᱫᱟᱹᱣ ᱥᱮᱴᱮᱨ ᱠᱮᱫ, ᱩᱱᱤ ᱫᱚ ᱛᱟᱨ ᱢᱟᱱᱮ ᱜᱮᱸᱰᱟᱣ ᱦᱚᱪᱚ ᱠᱚᱜᱼᱟᱭ᱾ ᱵᱩᱡᱷᱟᱹᱣ ᱵᱟᱝ? ᱟᱪᱪᱷᱟ, ᱚᱱᱟ ᱢᱤᱫᱴᱟᱝ ᱠᱟᱛᱷᱟ᱾ ᱟᱨ ᱢᱤᱫᱴᱟᱝ ᱦᱩᱭᱩᱜ ᱠᱟᱱᱟ, ᱱᱚᱝᱠᱟᱱ ᱠᱚ ᱚᱱᱮ ᱟᱹᱰᱤ ᱜᱟᱱ ᱠᱚ ᱦᱤᱡᱩᱜ ᱠᱟᱱᱟ, ᱦᱟᱱᱟ ᱱᱟᱣᱟ ᱡᱤᱱᱤᱥ, ᱦᱟᱱᱟ ᱱᱟᱣᱟ ᱡᱤᱱᱤᱥ ᱠᱚ ᱤᱫᱤᱭᱮᱫᱼᱟ᱾ ᱦᱮᱸ? ᱢᱟᱨᱮ ᱡᱤᱱᱤᱥ ᱠᱚ᱾ ᱟᱠᱚ ᱛᱟᱨᱯᱚᱨᱮ ᱚᱱᱟ ᱰᱷᱮᱨ ᱫᱟᱢ ᱛᱮᱠᱚ ᱟᱹᱠᱷᱨᱤᱧᱟ᱾ ᱩᱱᱠᱩ ᱢᱤᱫᱴᱟᱝ᱾ ᱟᱨ ᱢᱤᱫᱴᱟᱝ ᱦᱩᱭᱩᱜ ᱠᱟᱱᱟ ᱠᱚ ᱪᱮᱫ ᱢᱟᱥᱮ? ᱚᱱᱮ ᱡᱮ ᱦᱮᱡ ᱠᱟᱛᱮᱫ ᱠᱚ ᱧᱮᱞ ᱵᱟᱲᱟ ᱛᱮ ᱚᱠᱚᱭ ᱚᱲᱟᱜ ᱨᱮ ᱛᱤᱱᱟᱹᱜ ᱦᱚᱲ ᱦᱮᱱᱟᱜ ᱠᱚᱣᱟ, ᱧᱤᱫᱟᱹ ᱦᱮᱡ ᱠᱟᱛᱮᱫ ᱟᱫᱚ ᱠᱚ ᱠᱩᱢᱵᱽᱲᱩ ᱢᱮᱭᱟ᱾